ᱤᱥᱚᱨᱤᱭᱟ ᱫᱟᱲᱮ ᱧᱩᱛᱩᱢ, ᱫᱩᱠ ᱛᱮᱛᱮᱱ ᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱡᱤᱥᱩ ᱨᱮᱭᱟᱜ ᱧᱩᱛᱩᱢ ᱡᱟᱣᱜᱮ ᱫᱷᱤᱨᱤ ᱠᱟᱱᱟ ᱢᱩᱦᱤᱢ ᱨᱮ᱾ ᱫᱷᱟᱹᱨᱛᱤ ᱟᱣᱥᱟᱱ ᱵᱤᱨᱟᱹᱣ ᱞᱮᱱ ᱨᱮ, ᱠᱚᱭ ᱢᱮ ᱩᱱᱤ ᱧᱩᱛᱩᱢ ᱛᱮ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱡᱤᱥᱩ ᱨᱮᱭᱟᱜ ᱫᱩᱞᱟᱹᱲ ᱧᱩᱛᱩᱢ, ᱢᱚᱱ ᱜᱮ ᱨᱟᱹᱥᱠᱟᱹ ᱛᱮ ᱪᱟᱯᱮ᱾ ᱫᱩᱠ ᱟᱨ ᱰᱟᱹᱱᱰᱤ ᱚᱴᱟᱝᱚᱜᱼᱟ, ᱥᱟᱶᱛᱮ ᱟᱡ ᱢᱮᱱᱟᱭ ᱜᱮᱭᱟ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱥ᱾ ᱡᱤᱥᱩ ᱧᱩᱛᱩᱢ ᱫᱚᱦᱟᱭᱟᱜ ᱢᱮ, ᱡᱤᱥᱩ ᱴᱷᱮᱱ ᱛᱟᱵᱮᱨᱚᱜ ᱢᱮ᱾ ᱧᱩᱛᱩᱢ ᱛᱟᱭ ᱛᱤᱱᱟᱹᱜ ᱡᱩᱜ, ᱚᱛ ᱨᱮ ᱟᱥᱟᱲ ᱥᱮᱨᱢᱟ ᱦᱟᱹᱱ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱡ ᱛᱮᱦᱮᱧᱟᱜ ᱚᱱᱞᱟᱭᱤᱱ ᱥᱟᱱᱛᱷᱟᱞᱤ ᱵᱟᱭᱵᱮᱞ ᱥᱴᱟᱰᱤ ᱨᱮ ᱟᱯᱮ ᱠᱚ ᱥᱟᱶᱛᱮ ᱤᱧ ᱢᱤᱱᱟᱹᱧᱟ᱾ ᱟᱨ ᱱᱚᱣᱟ ᱫᱚ ᱤᱥᱥᱚᱨᱟᱜ ᱫᱟᱭᱟ ᱤᱭᱟᱹ ᱛᱮᱜᱮ ᱦᱩᱭ ᱫᱟᱲᱮ ᱠᱟᱣᱫᱟ᱾ ᱟᱨ ᱚᱱᱟ ᱤᱭᱟᱹᱛᱮ ᱫᱮᱞᱟ ᱤᱥᱥᱚᱨ ᱵᱚᱱ ᱥᱟᱨᱦᱟᱣᱮᱭᱟ᱾ ᱮᱛᱚᱦᱚᱵ ᱨᱮ ᱟᱯᱮ ᱡᱚᱛᱚ ᱦᱚᱲ ᱛᱤᱱᱟᱹᱜ ᱱᱮᱯᱟᱞ ᱠᱷᱚᱡ, ᱵᱟᱝᱞᱟᱫᱮᱥ ᱠᱷᱚᱡ ᱥᱮ ᱵᱷᱟᱨᱚᱛ ᱫᱤᱥᱚᱢ ᱠᱷᱚᱡ ᱱᱚᱣᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱯᱮ ᱧᱮᱞᱮᱫ ᱠᱟᱱ, ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱫᱮᱞᱟ ᱞᱟᱦᱟ ᱥᱮᱫ ᱵᱚᱱ ᱢᱚᱦᱰᱟᱜᱼᱟ ᱟᱨ ᱠᱚᱭ ᱡᱚᱝ ᱥᱮᱞᱮᱫ ᱛᱮᱦᱮᱧᱟᱜ ᱚᱠᱟᱴᱟᱜ ᱤᱥᱥᱚᱨᱟᱜ ᱠᱟᱛᱷᱟ ᱠᱟᱱᱟ, ᱚᱱᱟ ᱟᱸᱡᱚᱢ ᱞᱟᱹᱜᱤᱫ ᱛᱮ ᱟᱵᱚᱣᱟᱜ ᱟᱯᱱᱟᱨᱟᱜ ᱢᱚᱱᱮ ᱚᱱᱛᱚᱨ ᱤᱥᱥᱚᱨ ᱴᱷᱮᱱ ᱵᱚᱱ ᱟᱹᱜᱩᱭᱟ ᱟᱨ ᱤᱥᱥᱚᱨ ᱥᱟᱶ ᱛᱮᱜᱮ ᱥᱚᱱᱚᱛ ᱡᱤᱣᱤ ᱦᱚᱛᱮ ᱛᱮ ᱡᱮᱢᱚᱱ ᱥᱤᱠᱷᱱᱟᱹᱛ ᱵᱚᱱ ᱧᱟᱢ ᱫᱟᱲᱮᱭᱟᱜᱼᱟ᱾ ᱫᱮᱞᱟ ᱵᱚᱱ ᱠᱚᱭ ᱡᱚᱝ ᱞᱮᱱ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱯᱨᱚᱵᱷᱩ᱾ ᱮᱱᱛᱮ ᱟᱢᱟᱜ ᱫᱟᱭᱟ ᱟᱨ ᱫᱩᱞᱟᱹᱲ ᱤᱭᱟᱹ ᱛᱮᱜᱮ ᱱᱤᱛ ᱦᱟᱹᱵᱤᱡ ᱟᱞᱮᱭᱟᱜ ᱡᱤᱭᱚᱱ ᱯᱨᱚᱵᱷᱩ ᱢᱮᱱᱟᱜᱼᱟ᱾ ᱟᱨ ᱡᱟᱣ ᱦᱤᱞᱳᱜ ᱜᱮ ᱯᱨᱚᱵᱷᱩ ᱟᱢ ᱟᱞᱮᱢ ᱟᱹᱭᱩᱨ ᱞᱮ ᱠᱟᱱᱟᱢ, ᱚᱱᱟ ᱞᱮ ᱟᱴᱠᱟᱨ ᱧᱟᱢ ᱠᱟᱫᱟ᱾ ᱫᱤᱱᱟᱹᱢ ᱦᱤᱞᱳᱜ ᱨᱮᱭᱟᱜ ᱡᱚᱛᱚᱣᱟᱜ ᱡᱟᱹᱨᱩᱲᱟᱜ ᱠᱚ, ᱪᱟᱦᱮ ᱫᱚ ᱛᱟᱦᱮᱱ ᱞᱟᱹᱜᱤᱫ ᱚᱲᱟᱜ ᱨᱮᱭᱟᱜ ᱡᱟᱹᱨᱩᱲ ᱢᱮᱱᱟᱜ ᱛᱟᱞᱮ, ᱪᱟᱦᱮ ᱡᱚᱢ ᱧᱩ ᱞᱟᱹᱜᱤᱫ ᱚᱠᱟᱴᱟᱜ ᱯᱨᱚᱵᱷᱩ ᱪᱟᱣᱞᱤ, ᱯᱤᱴᱷᱟᱹ ᱟᱨ ᱟᱴᱟ ᱠᱚ ᱡᱟᱹᱨᱩᱲ ᱞᱮ ᱠᱟᱱ, ᱯᱨᱚᱵᱷᱩ ᱚᱱᱟ ᱠᱚ ᱡᱚᱛᱚ ᱟᱢᱮᱢ ᱠᱩᱞᱟᱹᱣ ᱠᱟᱫᱟᱢ ᱟᱨᱮᱢ ᱮᱢ ᱠᱟᱜ ᱞᱮᱭᱟᱢ ᱟᱨᱮᱢ ᱵᱷᱚᱨ ᱠᱟᱜ ᱞᱮᱭᱟᱢ᱾ ᱯᱨᱚᱵᱷᱩ, ᱚᱱᱠᱟ ᱞᱮᱠᱟ ᱛᱮᱜᱮ ᱡᱤᱣᱤ ᱛᱮᱭᱟᱜ ᱡᱤᱭᱚᱱ ᱞᱟᱹᱜᱤᱫ ᱛᱮᱦᱚᱸ ᱯᱨᱚᱵᱷᱩ ᱱᱚᱣᱟ ᱪᱮᱱᱮᱞ ᱦᱚᱛᱮ ᱛᱮ ᱯᱨᱚᱵᱷᱩ ᱥᱚᱯᱛᱟ ᱨᱮ ᱵᱟᱨ ᱫᱤᱱ ᱚᱠᱟᱴᱟᱜ ᱡᱟᱣ ᱜᱮᱞᱮ ᱟᱸᱡᱚᱢᱮᱫ ᱠᱟᱱ ᱟᱨ ᱞᱮ ᱟᱢ ᱥᱟᱢᱟᱝ ᱨᱮ ᱪᱟᱞᱟᱜ ᱞᱟᱹᱜᱤᱫ ᱛᱮ ᱟᱢᱟᱜ ᱠᱟᱛᱷᱟ ᱠᱚ ᱦᱚᱛᱮ ᱛᱮ ᱚᱠᱟᱴᱟᱜ ᱩᱥᱠᱩᱨ ᱞᱮ ᱧᱟᱢᱮᱫ ᱠᱟᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱟᱢ ᱫᱚ ᱨᱟᱡᱟ ᱠᱚᱨᱮᱱ ᱨᱟᱡᱟ ᱠᱟᱱᱟᱢ, ᱯᱨᱚᱵᱷᱩ ᱠᱚᱨᱮᱱ ᱯᱨᱚᱵᱷᱩ ᱠᱟᱱᱟᱢ᱾ ᱟᱨ ᱯᱨᱚᱵᱷᱩ, ᱥᱤᱥᱤᱨᱡᱟᱹᱣᱤᱡ ᱤᱥᱥᱚᱨ ᱦᱩᱭ ᱠᱟᱛᱮ ᱨᱮᱦᱚᱸ ᱟᱢ ᱯᱨᱚᱵᱷᱩᱢ ᱠᱷᱚᱡᱚᱜ ᱠᱟᱱᱟ ᱡᱮ ᱟᱞᱮ ᱠᱚ ᱥᱟᱶᱛᱮ ᱡᱮᱢᱚᱱ ᱢᱤᱫᱴᱮᱡ ᱜᱟᱛᱮ ᱞᱮᱠᱟ, ᱢᱤᱫᱴᱮᱡ ᱟᱹᱰᱤ ᱢᱚᱡᱽ ᱜᱟᱛᱮ ᱞᱮᱠᱟ ᱮᱢ ᱛᱟᱦᱮᱱ ᱥᱟᱱᱟᱭᱮᱫ ᱢᱮᱭᱟ᱾ ᱟᱨ ᱚᱱᱠᱟ ᱞᱮᱠᱟᱛᱮ ᱯᱨᱚᱵᱷᱩ, ᱟᱞᱮᱭᱟᱜ ᱠᱩᱨᱩᱢᱩᱴᱩ ᱦᱚᱸ ᱢᱮᱱᱟᱜᱼᱟ ᱡᱮᱢᱚᱱ ᱟᱢ ᱥᱩᱨ ᱨᱮᱞᱮ ᱛᱟᱦᱮᱱ, ᱟᱢᱟᱜ ᱠᱟᱛᱷᱟ ᱠᱚ ᱦᱚᱛᱮ ᱛᱮ ᱡᱮᱢᱚᱱ ᱩᱥᱠᱩᱨ ᱞᱮ ᱧᱟᱢ, ᱟᱨ ᱟᱢᱟᱜ ᱠᱟᱛᱷᱟ ᱠᱚ ᱞᱮᱠᱟᱛᱮ ᱱᱚᱣᱟ ᱫᱷᱟᱹᱨᱛᱤ ᱨᱮ ᱡᱚᱛᱚᱣᱟᱜ ᱞᱮ ᱪᱤᱠᱟ ᱫᱟᱲᱮᱭᱟᱜ᱾ ᱯᱨᱚᱵᱷᱩ, ᱚᱱᱟ ᱞᱟᱹᱜᱤᱫ ᱛᱮ ᱟᱢᱮᱢ ᱜᱚᱲᱚᱜ ᱠᱟᱱᱟ ᱟᱨ ᱡᱟᱣᱜᱮᱢ ᱜᱚᱲᱚᱜ ᱠᱟᱱᱟ, ᱟᱨᱮᱢ ᱢᱮᱱ ᱠᱟᱫᱟᱢ, ᱱᱚᱣᱟ ᱫᱷᱟᱹᱨᱛᱤ ᱨᱮᱭᱟᱜ ᱢᱩᱪᱟᱹᱫ ᱥᱚᱢᱚᱭ ᱦᱟᱹᱵᱤᱡ ᱤᱧ ᱟᱯᱮ ᱥᱟᱶᱛᱮᱧ ᱢᱤᱱᱟᱹᱧᱟ᱾ ᱯᱨᱚᱵᱷᱩ, ᱚᱱᱟ ᱡᱤᱱᱤᱥ ᱟᱢᱮᱢ ᱜᱚᱜ ᱠᱟᱫᱟ, ᱟᱨ ᱚᱱᱟ ᱤᱭᱟᱹᱛᱮ ᱯᱨᱚᱵᱷᱩ, ᱟᱢ ᱞᱮ ᱥᱟᱨᱦᱟᱣ ᱮᱢᱮᱫ ᱠᱟᱱᱟ ᱟᱨ ᱞᱮ ᱠᱚᱭᱮᱜ ᱠᱟᱱᱟ, ᱯᱨᱚᱵᱷᱩ, ᱱᱤᱛᱚᱜ ᱚᱠᱟᱴᱟᱜ ᱠᱟᱛᱷᱟ ᱞᱮ ᱟᱸᱡᱚᱢᱮᱫ ᱠᱟᱱ, ᱯᱟᱲᱦᱟᱣᱮᱫ ᱠᱟᱱ, ᱯᱨᱚᱵᱷᱩ, ᱚᱱᱟ ᱵᱩᱡᱷᱟᱹᱣ ᱞᱟᱹᱜᱤᱫ ᱛᱮ, ᱚᱱᱟ ᱞᱟᱹᱜᱤᱫ ᱛᱮ ᱵᱩᱫᱷ ᱟᱨ ᱟᱹᱠᱤᱞ ᱟᱢ ᱜᱮ ᱮᱢᱚᱜ ᱢᱮ, ᱯᱨᱚᱵᱷᱩ, ᱟᱢ ᱜᱮ ᱜᱚᱲᱚᱜ ᱢᱮ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮ ᱞᱮ ᱟᱹᱜᱩᱭᱮᱫ ᱠᱟᱱᱟ ᱟᱨ ᱞᱤᱧ ᱠᱚᱭᱮᱫ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧ ᱚᱠᱟᱴᱟᱜ ᱵᱷᱟᱜᱽ ᱤᱧ ᱵᱟᱪᱷᱟᱣ ᱟᱠᱟᱫ ᱛᱟᱵᱚᱱᱟ ᱤᱥᱚᱨᱟᱜ ᱠᱟᱛᱷᱟ ᱠᱷᱚᱱ ᱥᱴᱟᱰᱤ ᱞᱟᱹᱜᱤᱫ, ᱪᱮᱫ ᱞᱟᱹᱜᱤᱫ, ᱟᱨ ᱚᱱᱟ ᱫᱚ ᱧᱟᱢᱚᱜ ᱠᱟᱱᱟ ᱢᱟᱨᱠᱮ ᱚᱞ ᱠᱟᱫ 10 ᱦᱟᱹᱴᱤᱧ ᱨᱮᱭᱟᱜ 17 ᱠᱟᱹᱞᱤ ᱠᱷᱚᱱ 22 ᱠᱟᱹᱞᱤ ᱦᱟᱹᱵᱤᱡ᱾ ᱱᱚᱰᱮ ᱱᱚᱝᱠᱟ ᱚᱞ ᱠᱟᱱᱟ, ᱟᱨ ᱦᱚᱨ ᱛᱮᱭᱮ ᱩᱰᱩᱠ ᱪᱟᱞᱟᱜ ᱠᱟᱱ ᱛᱟᱦᱮᱸ ᱠᱟᱱ ᱨᱮ, ᱢᱤᱫ ᱦᱚᱲᱮ ᱧᱤᱨ ᱥᱩᱨ ᱮᱱᱟ ᱟᱨ ᱩᱱᱤ ᱴᱷᱮᱱ ᱤᱠᱷᱲᱩᱢ ᱠᱟᱛᱮᱭᱮ ᱠᱩᱞᱤ ᱠᱮᱫᱮᱭᱟ, ᱦᱮᱸᱫᱟ ᱵᱷᱟᱜᱮ ᱜᱩᱨᱩ, ᱡᱟᱭᱡᱩᱜᱽ ᱡᱤᱭᱚᱱ ᱤᱧ ᱟᱹᱭᱫᱟᱹᱨᱤ ᱡᱚᱝᱟ ᱢᱮᱱᱛᱮ ᱪᱮᱫ ᱤᱧ ᱪᱤᱠᱟᱹᱭᱟ? ᱡᱤᱥᱩ ᱫᱚᱭ ᱢᱮᱛᱟᱫᱮᱭᱟ, ᱪᱮᱫᱟᱜ ᱵᱷᱟᱜᱮ ᱫᱚᱢ ᱢᱤᱛᱟᱹᱧ ᱠᱟᱱᱟ? ᱢᱤᱫ ᱜᱚᱴᱮᱧ ᱢᱮᱛᱟᱜ ᱢᱮ, ᱤᱥᱥᱚᱨ ᱪᱷᱟᱰᱟ ᱚᱠᱚᱭ ᱦᱚᱸ ᱵᱟᱭ ᱵᱷᱟᱜᱮᱭᱟ᱾ ᱦᱩᱠᱩᱢ ᱠᱚ ᱫᱚᱢ ᱵᱟᱰᱟᱭ ᱜᱮᱭᱟ, ᱟᱞᱚᱢ ᱞᱚᱴ ᱜᱷᱩᱴᱤᱭᱟ, ᱟᱞᱚᱢ ᱠᱷᱩᱱᱟ, ᱟᱞᱚᱢ ᱠᱩᱢᱵᱽᱲᱩᱭᱟ, ᱮᱲᱮ ᱟᱞᱚᱢ ᱜᱚᱦᱟᱜᱼᱟ, ᱟᱞᱚᱢ ᱦᱟᱹᱦᱟᱹᱣᱩᱱᱰᱤᱭᱟ, ᱮᱸᱜᱟᱢ ᱟᱹᱯᱩᱢ ᱜᱟᱱᱟᱣ ᱠᱤᱱ ᱢᱮ᱾ ᱩᱱᱤ ᱫᱚᱭ ᱢᱮᱛᱟᱫᱮᱭᱟ, ᱮ ᱜᱩᱨᱩ, ᱜᱤᱫᱽᱨᱟᱹ ᱠᱷᱚᱱ ᱜᱮ ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ᱾ ᱡᱤᱥᱩ ᱫᱚ ᱩᱱᱤᱭᱮ ᱵᱮᱸᱜᱮᱫ ᱟᱫᱮᱭᱟ ᱟᱨᱮ ᱫᱩᱞᱟᱹᱲ ᱠᱮᱫᱮᱭᱟ, ᱢᱮᱛᱟᱫᱮᱭᱟᱭ, ᱢᱤᱫᱴᱮᱱ ᱫᱚᱢ ᱵᱟᱹᱠᱤ ᱟᱠᱟᱫᱟ᱾ ᱫᱩ, ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱮᱢᱟ ᱠᱚᱢ᱾ ᱟᱫᱚ ᱥᱮᱨᱢᱟ ᱨᱮ ᱫᱷᱚᱱ ᱦᱩᱭᱩᱜ ᱛᱟᱢᱟ, ᱟᱨ ᱫᱮᱞᱟ ᱯᱟᱸᱡᱟᱭᱤᱧ ᱢᱮ᱾ ᱢᱮᱱᱠᱷᱟᱱ ᱩᱱᱤ ᱫᱚ ᱚᱱᱟ ᱠᱟᱛᱷᱟ ᱛᱮᱭᱮ ᱢᱤᱨᱞᱩᱧ ᱮᱱᱟ ᱟᱨ ᱵᱷᱟᱵᱽᱱᱟᱜ ᱠᱟᱱᱮ ᱨᱩᱣᱟᱹᱲ ᱪᱟᱞᱟᱣᱮᱱᱟ᱾ ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱱᱚᱣᱟ ᱜᱷᱚᱴᱚᱱᱟ ᱯᱟᱥᱮ ᱞᱟᱦᱟ ᱦᱚᱸᱵᱚᱱ ᱟᱸᱡᱚᱢ ᱵᱟᱲᱟ ᱟᱠᱟᱫᱟ ᱟᱨ ᱟᱹᱰᱤ ᱯᱨᱚᱪᱚᱞᱤᱛ, ᱟᱹᱰᱤ ᱯᱷᱮᱢᱟᱥ ᱜᱷᱚᱴᱚᱱᱟ ᱠᱟᱱᱟ᱾ ᱢᱤᱫᱴᱮᱡ ᱠᱤᱥᱟᱹᱬ ᱡᱩᱣᱟᱹᱱ ᱦᱚᱲ ᱵᱟᱵᱚᱫ ᱛᱮ ᱱᱚᱰᱮ ᱵᱚᱱ ᱵᱟᱰᱟᱭ ᱧᱟᱢ ᱮᱫᱟ᱾ ᱡᱤᱥᱩ ᱚᱱᱟ ᱦᱚᱨ ᱥᱮᱫ ᱛᱮ ᱪᱟᱞᱟᱜ ᱠᱟᱱ ᱛᱟᱦᱮᱱᱟ ᱟᱨ ᱱᱩᱭ ᱚᱸᱰᱮ ᱡᱩᱣᱟᱹᱱ ᱠᱤᱥᱟᱹᱬ ᱦᱚᱲ ᱚᱸᱰᱮ ᱥᱮᱴᱮᱨᱚᱜ ᱠᱟᱱᱟ ᱟᱨ ᱩᱱᱤ ᱟᱭᱟᱜ ᱡᱤᱭᱚᱱ ᱨᱮ ᱡᱟᱭᱡᱩᱜᱽ ᱡᱤᱭᱚᱱ ᱧᱟᱢ ᱞᱟᱹᱜᱤᱫ ᱛᱮ ᱪᱮᱫ ᱪᱤᱠᱟᱭ ᱦᱩᱭᱩᱜ ᱛᱟᱭᱟ, ᱚᱱᱟ ᱵᱟᱵᱚᱫ ᱛᱮ ᱜᱟᱞᱢᱟᱨᱟᱜ ᱠᱟᱱᱟ᱾ ᱢᱮᱱᱠᱷᱟᱱ ᱢᱩᱪᱟᱹᱫ ᱨᱮᱵᱚᱱ ᱧᱮᱞ ᱮᱫᱟ, ᱩᱱᱤ ᱫᱚ ᱡᱟᱭᱡᱩᱜᱽ ᱡᱤᱭᱚᱱ ᱫᱚ ᱵᱟᱭ ᱧᱟᱢ ᱞᱮᱫᱟ, ᱨᱩᱣᱟᱹᱲ ᱪᱟᱞᱟᱣᱱᱟᱭ᱾ ᱱᱚᱣᱟ ᱚᱠᱟᱴᱟᱜ ᱤᱥᱚᱨᱟᱜ ᱠᱟᱛᱷᱟ, ᱚᱠᱟᱴᱟᱜ ᱵᱷᱟᱜᱽ ᱛᱤᱦᱤᱧ ᱵᱚᱱ ᱧᱮᱞᱮᱫ ᱠᱟᱱ, ᱚᱠᱟᱴᱟᱜ ᱚᱫᱷᱭᱟᱭ ᱵᱚᱱ ᱧᱮᱞᱮᱫ ᱠᱟᱱ, ᱱᱚᱣᱟ ᱵᱟᱵᱚᱛ ᱨᱮ ᱤᱧ ᱠᱩᱨᱩᱢᱩᱴᱩᱭᱟ ᱡᱮᱢᱚᱱ ᱢᱚᱡᱽ ᱛᱮ ᱥᱴᱟᱰᱤ ᱞᱮᱠᱟ ᱱᱚᱣᱟ ᱵᱚᱱ ᱵᱟᱰᱟᱭ ᱫᱟᱲᱮᱭᱟᱜ᱾ ᱟᱨ ᱚᱱᱟ ᱞᱟᱹᱜᱤᱫ ᱛᱮ ᱚᱠᱟᱴᱟᱜ ᱢᱤᱫᱴᱮᱡ ᱵᱤᱥᱚᱭ ᱱᱚᱰᱮ ᱠᱷᱚᱡ ᱦᱟᱛᱟᱣ ᱤᱧ ᱢᱮᱱᱮᱫ ᱠᱟᱱ, ᱚᱠᱟᱴᱟᱜ ᱟᱵᱚ ᱠᱚ ᱡᱤᱭᱚᱱ ᱞᱟᱹᱜᱤᱫ ᱟᱹᱰᱤ ᱡᱟᱹᱨᱩᱲᱟᱜ ᱠᱟᱱᱟ ᱦᱩᱫᱤᱥ ᱥᱮ ᱟᱸᱡᱚᱢ᱾ ᱡᱩᱫᱤ ᱵᱚᱱ ᱧᱮᱞ ᱞᱮᱠᱷᱟᱡ, ᱱᱩᱭ ᱫᱚ ᱚᱱᱠᱟᱱᱤᱡ ᱦᱚᱲᱮ ᱛᱟᱦᱮᱸ ᱠᱟᱱᱟ, ᱚᱠᱚᱭ ᱫᱚ ᱟᱭᱟᱜ ᱢᱚᱱᱮ ᱨᱮ ᱥᱮᱨᱢᱟ ᱛᱮ ᱪᱟᱞᱟᱜ ᱠᱟᱱ ᱚᱱᱠᱟᱱᱟᱜ ᱦᱩᱫᱤᱥᱮ ᱫᱚᱦᱚ ᱞᱮᱫᱟ᱾ ᱢᱮᱱᱠᱷᱟᱱ ᱛᱤᱨᱮ ᱥᱮᱴᱮᱨᱮᱱ ᱠᱷᱟᱱ, ᱩᱱᱤ ᱫᱚ ᱱᱚᱨᱚᱠ ᱛᱮᱭᱮ ᱥᱮᱴᱮᱨᱮᱱᱟ᱾ ᱱᱚᱣᱟ ᱫᱷᱟᱹᱨᱛᱤ ᱨᱮ ᱛᱟᱦᱮᱱ ᱡᱚᱠᱷᱮᱡ ᱟᱭᱢᱟ ᱫᱷᱟᱣ ᱡᱩᱫᱤ ᱵᱚᱱ ᱟᱸᱡᱚᱢ ᱞᱮᱠᱷᱟᱱ ᱱᱚᱨᱚᱠ ᱵᱟᱵᱚᱫ ᱛᱮ, ᱱᱚᱨᱚᱠ ᱫᱚ ᱪᱮᱫ ᱠᱟᱱᱟ? ᱱᱚᱨᱚᱠ ᱫᱚ ᱚᱠᱚᱭ ᱪᱟᱞᱟᱜᱼᱟ? ᱱᱚᱨᱚᱠ ᱨᱮᱫᱚ ᱪᱮᱫ ᱦᱩᱭᱩᱜᱼᱟ? ᱥᱮ ᱛᱤᱱᱟᱹᱜ ᱥᱚᱢᱚᱭ ᱦᱟᱹᱵᱤᱡ ᱱᱚᱣᱟ ᱱᱚᱨᱚᱠ ᱨᱮᱭᱟᱜ ᱥᱮᱸᱜᱮᱞ ᱫᱚ ᱛᱟᱦᱮᱱᱟ? ᱟᱭᱢᱟ ᱠᱟᱛᱷᱟ ᱚᱠᱟᱴᱟᱜ ᱱᱚᱨᱚᱠ ᱵᱟᱵᱚᱫ ᱛᱮ ᱡᱩᱫᱤ ᱵᱚᱱ ᱟᱸᱡᱚᱢ ᱞᱮᱠᱷᱟᱱ ᱵᱟᱹᱲᱤᱡ ᱟᱹᱭᱠᱟᱹᱜᱼᱟ, ᱢᱚᱡᱽ ᱫᱚ ᱵᱟᱝ ᱟᱹᱭᱠᱟᱹᱜᱼᱟ, ᱵᱟᱹᱲᱤᱡ ᱜᱮ ᱟᱹᱭᱠᱟᱹᱜᱼᱟ᱾ ᱢᱮᱱᱠᱷᱟᱱ ᱱᱚᱨᱚᱠ ᱵᱟᱵᱚᱫ ᱛᱮ ᱡᱟᱦᱟᱸ ᱛᱤᱱᱟᱹᱜ ᱜᱮ ᱵᱟᱹᱲᱤᱡ ᱵᱚᱱ ᱟᱹᱭᱠᱟᱹᱣᱮᱫ ᱠᱟᱱ ᱠᱷᱟᱡ, ᱡᱮ ᱪᱮᱫ ᱞᱮᱠᱟᱱᱟᱜ ᱱᱚᱣᱟ ᱫᱚ ᱠᱟᱱᱟ, ᱚᱠᱚᱭ ᱠᱚᱠᱚ ᱪᱟᱞᱟᱜᱼᱟ ᱚᱸᱰᱮ, ᱡᱩᱫᱤ ᱵᱚᱱ ᱢᱤᱫᱴᱮᱡ ᱠᱟᱛᱷᱟ ᱵᱟᱰᱟᱭ ᱞᱮᱠᱷᱟᱱ, ᱡᱮ ᱢᱚᱱᱮ ᱨᱮᱢᱟᱢ ᱫᱚᱦᱚ ᱞᱮᱫ, ᱢᱚᱱᱮ ᱨᱮᱢᱟᱢ ᱦᱩᱫᱤᱥᱮᱫ ᱠᱟᱱ ᱛᱟᱦᱮᱱ ᱡᱮ ᱟᱢ ᱫᱚ ᱥᱮᱨᱢᱟ ᱛᱮᱢ ᱪᱟᱞᱟᱜᱼᱟ, ᱟᱨ ᱛᱤᱨᱮ ᱟᱢ ᱚᱸᱰᱮᱢ ᱥᱮᱴᱮᱨᱚᱜᱼᱟ ᱟᱨᱮᱢ ᱵᱟᱰᱟᱭ ᱧᱟᱢᱟ, ᱱᱚᱣᱟ ᱢᱟ ᱥᱮᱨᱢᱟ ᱢᱟ ᱵᱟᱝ ᱠᱟᱱ, ᱱᱚᱣᱟ ᱢᱟ ᱱᱚᱨᱚᱠ ᱠᱟᱱ, ᱛᱚᱵᱮ ᱢᱟ ᱚᱱᱟ ᱢᱟ ᱟᱨᱦᱚᱸ ᱵᱟᱹᱲᱛᱤ ᱧᱚᱜ ᱵᱟᱹᱲᱤᱡ ᱟᱹᱭᱠᱟᱹᱜᱼᱟ᱾ ᱱᱚᱨᱚᱠ ᱵᱟᱵᱚᱫ ᱛᱮ ᱮᱠᱮᱱ ᱟᱸᱡᱚᱢ, ᱚᱱᱟ ᱨᱮᱭᱟᱜ ᱵᱟᱹᱲᱤᱡ ᱠᱷᱚᱱ ᱱᱚᱣᱟ ᱫᱚ ᱟᱨᱦᱚᱸ ᱵᱟᱹᱲᱛᱤ ᱵᱟᱹᱲᱤᱡ ᱠᱟᱱᱟ, ᱡᱟᱹᱥᱛᱤ ᱧᱚᱜ ᱵᱟᱹᱲᱤᱡ ᱟᱹᱭᱠᱟᱹᱜᱼᱟ ᱢᱚᱱᱮᱨᱮ, ᱛᱤᱨᱮ ᱟᱢᱮᱢ ᱵᱟᱰᱟᱭ ᱧᱟᱢᱟᱢ ᱡᱮ ᱟᱢ ᱫᱚ ᱥᱮᱨᱢᱟ ᱛᱮ ᱪᱟᱞᱟᱜ ᱮᱢ ᱢᱮᱱᱮᱫ ᱠᱟᱱ ᱛᱟᱦᱮᱱᱟ, ᱛᱟᱲᱟᱢ ᱞᱮᱫ ᱜᱮᱭᱟᱢ ᱥᱮᱨᱢᱟ ᱞᱟᱹᱜᱤᱫ ᱛᱮᱜᱮ, ᱢᱮᱱᱠᱷᱟᱱ ᱚᱠᱟ ᱴᱷᱮᱢ ᱥᱮᱴᱮᱨᱱᱟ? ᱱᱚᱨᱚᱠ ᱛᱮᱢ ᱥᱮᱴᱮᱨᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱱᱚᱣᱟ ᱜᱷᱚᱴᱚᱱᱟ ᱛᱮ ᱱᱚᱣᱟ ᱢᱤᱫᱴᱮᱡ ᱟᱹᱰᱤ ᱡᱟᱹᱨᱩᱲ ᱠᱟᱛᱷᱟ ᱟᱵᱚ ᱠᱚ ᱛᱟᱞᱟᱨᱮ ᱤᱧ ᱨᱚᱲ ᱥᱟᱱᱟᱭᱤᱫᱤᱧ ᱠᱟᱱᱟ᱾ ᱟᱨ ᱱᱚᱣᱟ ᱫᱚ ᱟᱹᱰᱤ ᱡᱟᱹᱨᱩᱲ ᱠᱟᱛᱷᱟ ᱠᱟᱱᱟ᱾ ᱦᱩᱭ ᱫᱟᱲᱮᱭᱟᱜᱼᱟ ᱟᱵᱚ ᱱᱚᱣᱟ ᱫᱷᱟᱹᱨᱛᱤ ᱨᱮ ᱢᱮᱱᱟᱜ ᱵᱚᱱᱟ ᱟᱨ ᱯᱟᱥᱮᱡ ᱚᱱᱠᱟᱱ ᱦᱚᱲ ᱦᱚᱸ ᱢᱮᱱᱟᱜ ᱠᱚᱣᱟ, ᱚᱱᱠᱟᱱ ᱦᱚᱲ ᱦᱚᱸ ᱯᱟᱥᱮᱡ ᱱᱚᱣᱟ ᱫᱷᱟᱹᱨᱛᱤ ᱨᱮ ᱟᱵᱚ ᱢᱮᱱᱟᱜ ᱵᱚᱱᱟ, ᱚᱠᱚᱭ ᱫᱚ ᱥᱮᱨᱢᱟ ᱪᱟᱞᱟᱜ ᱞᱮᱠᱟᱛᱮ ᱡᱚᱛᱚᱣᱟᱜ ᱡᱤᱱᱤᱥ ᱯᱟᱥᱮᱡ ᱵᱚᱱ ᱪᱮᱠᱟᱭᱮᱫ ᱠᱟᱱ, ᱟᱨ ᱢᱩᱪᱟᱹᱫ ᱨᱮ ᱡᱩᱫᱤ ᱱᱚᱣᱟ ᱵᱟᱰᱟᱭ ᱧᱟᱢ ᱞᱮᱱᱠᱷᱟᱱ ᱡᱮ ᱱᱚᱣᱟ ᱢᱟ ᱥᱮᱨᱢᱟ ᱢᱟ ᱵᱟᱝ ᱠᱟᱱ, ᱱᱚᱰᱮ ᱢᱟ ᱱᱚᱨᱚᱠ ᱛᱮᱧ ᱥᱮᱴᱮᱨᱮᱱ, ᱟᱫᱚ ᱪᱮᱫ ᱞᱮᱠᱟ ᱦᱩᱭᱱᱟ, ᱪᱮᱫ ᱜᱷᱚᱴᱚᱱᱟ ᱦᱩᱭᱱᱟ, ᱚᱱᱟ ᱵᱟᱵᱚᱫ ᱛᱮ ᱛᱤᱦᱤᱧ ᱱᱚᱣᱟ ᱜᱷᱚᱴᱚᱱᱟ ᱠᱷᱚᱡ, ᱛᱤᱦᱤᱧᱟᱜ ᱚᱠᱟᱴᱟᱜ ᱱᱩᱭ ᱡᱩᱣᱟᱹᱱ ᱠᱤᱥᱟᱹᱬ ᱦᱚᱲ ᱵᱟᱵᱚᱫ ᱛᱮ ᱛᱤᱨᱮᱵᱚᱱ ᱚᱫᱷᱭᱚᱱᱟ, ᱟᱫᱚ ᱵᱚᱱ ᱪᱮᱫᱟ᱾ ᱦᱩᱭ ᱫᱟᱲᱮᱭᱟᱜᱼᱟ ᱢᱤᱫ ᱫᱤᱱ ᱨᱮᱫᱚ ᱯᱟᱥᱮᱡ ᱡᱚᱛᱚᱣᱟᱜ ᱫᱚ ᱵᱟᱵᱚᱱ ᱪᱮᱫ ᱫᱟᱲᱮᱭᱟᱜᱼᱟ, ᱢᱮᱱᱠᱷᱟᱱ ᱵᱚᱱ ᱠᱩᱨᱩᱢᱩᱴᱩᱭᱟ ᱡᱮᱢᱚᱱ ᱱᱚᱣᱟ ᱵᱤᱥᱚᱭ, ᱢᱚᱡᱽ ᱛᱮᱵᱚᱱ ᱥᱴᱟᱰᱤ ᱫᱟᱲᱮᱭᱟᱜ᱾ ᱵᱟᱭᱵᱮᱞ ᱨᱮ ᱟᱭᱢᱟ ᱦᱚᱲ ᱵᱟᱵᱚᱫ ᱛᱮ ᱚᱱᱠᱟᱱᱟᱜ ᱵᱟᱰᱟᱭ ᱧᱟᱢᱚᱜᱚᱜ ᱠᱟᱱᱟ, ᱚᱠᱚᱭ ᱫᱚ ᱥᱮᱨᱢᱟ ᱪᱟᱞᱟᱜ ᱞᱟᱹᱜᱤᱫ ᱛᱮᱠᱚ ᱢᱚᱦᱰᱟ ᱞᱮᱱᱟ, ᱢᱮᱱᱠᱷᱟᱱ ᱥᱮᱨᱢᱟ ᱫᱚ ᱵᱟᱝ, ᱵᱤᱪᱠᱚᱢ ᱱᱚᱨᱚᱠ ᱛᱮᱠᱚ ᱥᱮᱴᱮᱨ ᱮᱱᱟ᱾ ᱟᱭᱢᱟ ᱦᱚᱲᱟᱜ ᱩᱫᱟᱦᱚᱨᱚᱱ ᱢᱮᱱᱟᱜᱼᱟ, ᱩᱱᱟᱹᱜ ᱥᱚᱢᱚᱭ ᱵᱟᱹᱱᱩᱜ ᱛᱮ ᱡᱚᱛᱚ ᱦᱚᱲᱟᱜ ᱚᱠᱚᱭ ᱠᱚ ᱠᱟᱱᱟ ᱠᱚ ᱡᱚᱛᱚ ᱦᱚᱲᱟᱜ ᱵᱟᱵᱚᱫ ᱛᱮ ᱵᱟᱹᱧ ᱞᱟᱹᱭ ᱟᱵᱚᱱ ᱠᱟᱱᱟ, ᱢᱮᱱᱠᱷᱟᱱ ᱟᱹᱰᱤ ᱡᱟᱱᱟ ᱯᱮᱦᱪᱟᱱᱟ ᱢᱤᱫᱴᱮᱡ ᱯᱟᱥᱮᱡ ᱵᱚᱱ ᱵᱟᱰᱟᱭ ᱜᱮᱭᱟ, ᱚᱱᱟ ᱩᱫᱟᱦᱚᱨᱚᱱ ᱤᱧ ᱞᱟᱹᱭ ᱥᱟᱱᱟᱭᱤᱫᱤᱧ ᱠᱟᱱᱟ᱾ ᱟᱨ ᱚᱱᱟ ᱫᱚ ᱠᱟᱱᱟ ᱡᱤᱦᱩᱫᱟ, ᱡᱤᱥᱩ ᱢᱟᱹᱥᱤ ᱨᱮᱱ ᱢᱤᱫᱴᱮᱡ ᱪᱮᱞᱟ ᱛᱟᱦᱮᱸ ᱠᱟᱱᱟ᱾ ᱡᱤᱥᱩ ᱢᱟᱹᱥᱤ ᱨᱮᱱ 12 ᱪᱮᱞᱟ ᱠᱚᱠᱚ ᱛᱟᱦᱮᱸ ᱠᱟᱱᱟ᱾ ᱟᱨ ᱩᱱᱠᱩ 12 ᱢᱚᱫᱮ ᱨᱮ ᱢᱤᱫᱴᱮᱡ ᱛᱟᱦᱮᱸ ᱠᱟᱱᱟ ᱪᱮᱞᱟ, ᱚᱠᱚᱭᱟᱜ ᱧᱩᱛᱩᱢ ᱫᱚ ᱛᱟᱦᱮᱸ ᱠᱟᱱᱟ ᱡᱤᱦᱩᱫᱟ, ᱡᱤᱦᱩᱫᱟ ᱤᱥᱠᱟᱨᱤᱭᱚᱛ, ᱡᱤᱦᱩᱫᱟ ᱤᱥᱠᱟᱨᱤᱭᱚᱛ᱾ ᱩᱱᱤ ᱵᱟᱵᱚᱫ ᱛᱮ ᱟᱵᱚ ᱡᱚᱛᱚ ᱦᱚᱲ ᱵᱚᱱ ᱵᱟᱰᱟᱭ ᱜᱮᱭᱟ᱾ ᱩᱱᱤ ᱫᱚ ᱥᱮᱨᱢᱟ ᱨᱮᱭᱟᱜ ᱚᱠᱟᱴᱟᱜ ᱫᱩᱣᱟᱹᱨ ᱠᱟᱱᱟ, ᱚᱸᱰᱮ ᱦᱟᱹᱵᱤᱡ ᱥᱮᱴᱮᱨ ᱮᱱᱟ᱾ ᱚᱱᱟ ᱫᱩᱣᱟᱹᱨ ᱮ ᱪᱚᱜ ᱦᱚᱸ ᱪᱚᱜ ᱟᱫᱮᱭᱟ, ᱢᱮᱱᱠᱷᱟᱱ ᱥᱮᱨᱢᱟ ᱨᱟᱡᱽ ᱨᱮᱫᱚ ᱵᱟᱭ ᱵᱚᱞᱚ ᱫᱟᱲᱮᱭᱟᱫᱟ᱾ ᱡᱩᱫᱤ ᱵᱚᱱ ᱯᱟᱲᱦᱟᱣ ᱞᱮᱠᱷᱟᱡ, ᱟᱵᱚ ᱫᱚ ᱵᱚᱱ ᱵᱟᱰᱟᱭ ᱜᱮᱭᱟ, ᱡᱤᱥᱩ ᱢᱟᱹᱥᱤ ᱟᱡ ᱛᱮᱫ ᱜᱮ ᱢᱮᱱ ᱞᱮᱫᱟ, "ᱫᱩᱣᱟᱹᱨ ᱛᱮᱫ ᱫᱚ ᱤᱧ ᱠᱟᱱ ᱜᱤᱭᱟᱹᱧ᱾ ᱫᱩᱣᱟᱹᱨ ᱛᱮᱫ ᱫᱚ ᱤᱧ ᱠᱟᱱ ᱜᱮ᱾ ᱡᱟᱦᱟᱸᱭ ᱜᱮ ᱵᱟᱵᱟ ᱴᱷᱮᱱ ᱥᱮᱴᱮᱨᱚᱜ ᱢᱮᱱᱮᱫ ᱠᱟᱱ ᱠᱷᱟᱡ, ᱤᱧ ᱦᱚᱛᱮ ᱛᱮᱜᱮ, ᱚᱱᱟ ᱠᱷᱚᱡ ᱵᱚᱞᱚ ᱠᱟᱛᱮ ᱜᱮ ᱟᱯᱮ ᱫᱚ ᱚᱸᱰᱮ ᱯᱮ ᱥᱮᱴᱮᱨ ᱫᱟᱲᱮᱭᱟᱜᱼᱟ᱾" ᱱᱚᱰᱮ ᱡᱩᱫᱤ ᱵᱚᱱ ᱫᱤᱥᱟᱹᱭᱮᱫ ᱠᱟᱱ ᱠᱷᱟᱡ, ᱱᱚᱣᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ 26 ᱦᱟᱹᱴᱤᱧ ᱨᱮ ᱟᱨ ᱚᱱᱟ ᱨᱮᱭᱟᱜ 49 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱠᱟᱱᱟ, ᱡᱤᱦᱩᱫᱟ ᱵᱟᱵᱚᱫ ᱛᱮ ᱚᱞ ᱠᱟᱱᱟ, ᱟᱨ ᱡᱤᱥᱩ ᱴᱷᱮᱱ ᱦᱮᱡ ᱜᱚᱫ ᱮᱱ ᱛᱮᱭᱮ, ᱟᱨ ᱡᱤᱥᱩ ᱴᱷᱮᱱ ᱦᱮᱡ ᱜᱚᱫ ᱮᱱ ᱛᱮᱭᱮ, ᱚᱠᱚᱭ? ᱡᱤᱦᱩᱫᱟ᱾ ᱦᱮᱡ ᱜᱚᱫ ᱮᱱ ᱛᱮᱭᱮ ᱢᱮᱱ ᱠᱮᱫᱟ, "ᱡᱚᱦᱟᱨ, ᱜᱩᱨᱩ᱾" ᱟᱨᱮ ᱪᱚᱜ ᱟᱫᱮᱭᱟ᱾ ᱱᱚᱰᱮ ᱪᱮᱫ ᱢᱮᱱᱫᱟ? ᱟᱨ ᱡᱤᱥᱩ ᱴᱷᱮᱱ ᱦᱮᱡ ᱜᱚᱫ ᱮᱱ ᱛᱮᱭᱮ ᱢᱮᱱ ᱠᱮᱫᱟ, "ᱡᱚᱦᱟᱨ, ᱜᱩᱨᱩ᱾" ᱟᱨᱮ ᱪᱚᱜ ᱟᱫᱮᱭᱟ᱾ ᱤᱱᱟᱹ ᱠᱟᱛᱮ ᱞᱟᱦᱟ ᱥᱮᱫ ᱵᱚᱱ ᱵᱟᱰᱟᱭᱟ ᱡᱤᱦᱩᱫᱟ ᱵᱟᱵᱚᱫ ᱛᱮ, ᱩᱱᱤ ᱫᱚ ᱛᱷᱚᱲᱟ ᱜᱟᱱ ᱢᱚᱱ ᱫᱩᱠ ᱟᱹᱭᱠᱟᱹᱣ ᱞᱮᱫᱟ ᱡᱮ ᱤᱧ ᱫᱚᱧ ᱵᱟᱵᱟᱱᱪᱟᱣᱤᱡ ᱤᱧ ᱥᱟᱵ ᱦᱚᱪᱚ ᱠᱮᱫᱮᱭᱟ᱾ ᱢᱮᱱᱠᱷᱟᱱ ᱩᱱᱤ ᱫᱚ ᱵᱟᱭ ᱠᱟᱥᱛᱟᱣ ᱞᱮᱱᱟ ᱟᱨ ᱩᱱᱤ ᱫᱚ ᱟᱛᱢᱟᱦᱟᱛᱭᱟ ᱠᱮᱫᱟᱭ᱾ ᱟᱨ ᱤᱱᱟᱹ ᱛᱟᱭᱚᱢ ᱟᱯᱚᱥᱴᱚᱞ ᱠᱚᱣᱟᱜ ᱠᱟᱹᱢᱤ ᱨᱮ ᱛᱤᱨᱮᱵᱚᱱ ᱯᱟᱲᱦᱟᱣ ᱞᱮᱠᱷᱟᱡ, ᱚᱸᱰᱮ ᱚᱞᱚᱜᱚᱜ ᱠᱟᱱᱟ ᱡᱮ ᱡᱤᱦᱩᱫᱟᱣᱟᱜ ᱡᱟᱭᱜᱟ ᱨᱮ ᱢᱤᱫᱴᱮᱱ ᱱᱟᱣᱟ ᱪᱮᱞᱟ ᱠᱚ ᱱᱤᱭᱩᱠᱛ ᱠᱮᱫᱮᱭᱟ᱾ ᱟᱨ ᱩᱱ ᱡᱚᱠᱷᱮᱡ ᱨᱮᱭᱟᱜ ᱜᱟᱞᱢᱟᱨᱟᱣ ᱚᱸᱰᱮ ᱦᱮᱱᱟᱜᱼᱟ, ᱚᱱᱟ ᱫᱚ ᱧᱟᱢᱚᱜᱚᱜ ᱠᱟᱱᱟ ᱟᱯᱚᱥᱴᱚᱞ ᱠᱚᱣᱟᱜ ᱠᱟᱹᱢᱤ ᱠᱚ, ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 1 ᱦᱟᱹᱴᱤᱧ ᱨᱮᱭᱟᱜ 25 ᱠᱟᱹᱞᱤ ᱨᱮ᱾ ᱚᱸᱰᱮ ᱚᱞᱚᱜ ᱠᱟᱱᱟ, ᱱᱚᱣᱟ ᱥᱟᱵ ᱫᱟᱵ ᱜᱤᱨᱤ ᱟᱨ ᱟᱯᱚᱥᱴᱚᱞ ᱦᱩᱫᱟᱹ ᱨᱮ ᱚᱱᱟ ᱴᱷᱟᱹᱭ ᱧᱟᱢ ᱞᱟᱹᱜᱤᱫ ᱚᱱᱮ ᱚᱱᱟ ᱠᱷᱚᱱ ᱡᱤᱦᱩᱫᱟ ᱫᱚᱭ ᱵᱷᱤᱸᱜᱲᱟᱹᱣᱮᱱ, ᱟᱭᱟᱜ ᱱᱤᱡ ᱴᱷᱟᱹᱭ ᱛᱮ ᱥᱮᱱ ᱡᱚᱝᱟ ᱢᱮᱱᱛᱮ᱾ ᱪᱮᱫ ᱞᱮᱠᱟᱛᱮ ᱚᱱᱟ ᱡᱟᱭᱜᱟ ᱠᱚ ᱯᱮᱨᱮᱡ ᱮᱫᱟ ᱟᱨ ᱩᱱᱤ ᱪᱮᱫ ᱞᱮᱠᱟᱛᱮ ᱟᱭᱟᱜ ᱴᱷᱟᱹᱭ ᱨᱮ ᱪᱟᱞᱟᱣᱱᱟ, ᱚᱱᱟ ᱵᱟᱵᱚᱫ ᱛᱮ ᱱᱚᱰᱮ ᱞᱟᱹᱭᱚᱜᱚᱜ ᱠᱟᱱᱟ᱾ ᱟᱫᱚ ᱡᱤᱦᱩᱫᱟ ᱤᱥᱠᱟᱨᱤᱭᱚᱛ ᱚᱱᱠᱟᱱ ᱦᱚᱲ ᱛᱟᱦᱮᱸ ᱠᱟᱱᱟᱭ, ᱚᱠᱚᱭ ᱫᱚ ᱥᱮᱨᱢᱟ ᱨᱮᱭᱟᱜ ᱫᱩᱣᱟᱹᱨ, ᱢᱮᱛᱟᱜ ᱢᱮ, ᱡᱤᱥᱩᱭᱮ ᱪᱚᱜ ᱟᱫᱮᱭᱟ, ᱢᱮᱱᱠᱷᱟᱱ ᱩᱱᱤ ᱫᱚ ᱥᱮᱨᱢᱟ ᱨᱟᱡᱽ ᱨᱮᱫᱚ ᱵᱟᱭ ᱵᱚᱞᱚ ᱫᱟᱲᱮᱭᱟᱫᱟ᱾ ᱱᱚᱰᱮ ᱚᱠᱟᱴᱟᱜ ᱜᱷᱚᱴᱚᱱᱟ ᱵᱚᱱ ᱯᱟᱲᱦᱟᱣᱮᱫ ᱠᱟᱱ, ᱱᱚᱰᱮ ᱢᱤᱫᱴᱮᱡ ᱠᱤᱥᱟᱹᱬ ᱦᱚᱲ ᱢᱮᱱᱟᱭᱟ, ᱡᱩᱣᱟᱹᱱ ᱦᱚᱲ ᱢᱮᱱᱟᱭᱟ᱾ ᱟᱨ ᱱᱚᱣᱟ ᱜᱷᱚᱴᱚᱱᱟ ᱨᱮ ᱴᱷᱤᱠ ᱚᱱᱠᱟᱱᱟᱜ ᱵᱚᱱ ᱧᱮᱞ ᱧᱟᱢ ᱮᱫᱟ ᱡᱮ ᱱᱩᱭ ᱦᱚᱸ ᱡᱤᱥᱩ ᱫᱚ ᱢᱮᱛᱟᱭ ᱠᱟᱱᱟ, "ᱵᱷᱟᱜᱮ ᱜᱩᱨᱩ", ᱟᱨ ᱟᱹᱰᱤ ᱢᱟᱱᱚᱛ ᱥᱮᱞᱮᱫ ᱩᱱᱤ ᱴᱷᱮᱱ ᱦᱤᱡᱩᱜ ᱠᱟᱱᱟ᱾ ᱢᱮᱱᱠᱷᱟᱱ ᱮᱱ ᱨᱮᱦᱚᱸ ᱢᱩᱪᱟᱹᱫ ᱨᱮᱵᱚᱱ ᱵᱟᱰᱟᱭ ᱧᱟᱢ ᱮᱫᱟ ᱡᱮ ᱩᱱᱤ ᱫᱚ ᱢᱤᱨᱞᱟᱹᱣ ᱮᱱᱟ ᱟᱨ ᱤᱱᱟᱹ ᱠᱟᱛᱮ ᱩᱱᱤ ᱫᱚ ᱚᱸᱰᱮ ᱠᱷᱚᱡ ᱪᱟᱞᱟᱣ ᱮᱱᱟ᱾ ᱢᱮᱛᱟᱜ ᱢᱮ, ᱩᱱᱤ ᱫᱚ ᱡᱟᱭᱡᱩᱜᱽ ᱡᱤᱭᱚᱱ ᱫᱚ ᱵᱟᱭ ᱧᱟᱢ ᱞᱮᱫᱟ᱾ ᱟᱫᱚ ᱵᱚᱱ ᱧᱮᱞᱟ, ᱱᱩᱭ ᱡᱩᱣᱟᱹᱱ ᱠᱚᱲᱟᱣᱟᱜ ᱡᱤᱭᱚᱱ ᱨᱮ ᱪᱮᱫ ᱦᱩᱭ ᱞᱮᱱᱟ, ᱪᱮᱫ ᱞᱮᱠᱟᱱᱟᱜ ᱫᱚᱥᱟ ᱛᱟᱦᱮᱸ ᱠᱟᱱᱟ᱾ ᱪᱮᱫ ᱞᱮᱠᱟᱧ ᱢᱮᱱᱮᱫ ᱠᱟᱱ ᱛᱟᱦᱮᱱᱟ, ᱵᱟᱭᱵᱮᱞ ᱨᱮ ᱟᱭᱢᱟ ᱜᱷᱚᱴᱱᱟ ᱦᱮᱱᱟᱜᱼᱟ᱾ ᱢᱤᱫᱴᱮᱡ ᱯᱷᱮᱞᱤᱠᱥ ᱧᱩᱛᱩᱢᱟᱱ ᱢᱤᱫᱴᱮᱡ ᱚᱫᱷᱤᱠᱟᱨᱤ ᱢᱮᱱᱟᱭᱟ, ᱩᱱᱤ ᱵᱟᱵᱚᱫ ᱛᱮᱦᱚᱸ ᱯᱮ ᱯᱟᱲᱦᱟᱣ ᱞᱮᱠᱷᱟᱡ ᱴᱷᱤᱠ ᱚᱱᱠᱟᱱᱟᱜ ᱜᱷᱚᱴᱱᱟ ᱯᱮ ᱵᱟᱰᱟᱭ ᱧᱟᱢᱟ ᱡᱮ ᱡᱤᱥᱩ ᱥᱟᱶᱛᱮ ᱧᱟᱯᱟᱢ ᱫᱚ ᱦᱩᱭ ᱞᱮᱱ ᱜᱮᱭᱟ, ᱢᱮᱱᱠᱷᱟᱱ ᱵᱟᱧᱪᱟᱣ ᱫᱚ ᱵᱟᱭ ᱧᱟᱢ ᱞᱮᱫᱟ᱾ ᱤᱱᱟᱹ ᱠᱟᱛᱮ ᱦᱮᱨᱳᱫᱮᱥ ᱟᱜᱽᱨᱤᱯᱯᱟ ᱨᱟᱡᱟ ᱛᱟᱦᱮᱸ ᱠᱟᱱᱟ, ᱩᱱᱤ ᱦᱚᱸ ᱡᱤᱥᱩ ᱵᱟᱵᱚᱫ ᱛᱮ ᱵᱟᱰᱟᱭ ᱧᱟᱢ ᱠᱮᱫᱟ, ᱢᱮᱱᱠᱷᱟᱱ ᱩᱱᱤ ᱦᱚᱸ ᱵᱟᱧᱪᱟᱣ ᱵᱟᱭ ᱧᱟᱢ ᱞᱮᱫᱟ᱾ ᱯᱷᱮᱥᱛᱩᱥ ᱢᱤᱫᱴᱮᱡ ᱛᱟᱦᱮᱸ ᱠᱟᱱᱟ, ᱩᱱᱤ ᱦᱚᱸ ᱵᱷᱟᱜᱮ ᱥᱚᱢᱵᱟᱫ ᱟᱹᱰᱤ ᱢᱚᱡᱽ ᱛᱮ ᱵᱟᱰᱟᱭᱟ ᱢᱮᱱᱛᱮ ᱫᱟᱹᱵᱤᱭᱮᱫ ᱠᱟᱱ ᱛᱟᱦᱮᱱᱟ, ᱢᱮᱱᱠᱷᱟᱱ ᱵᱷᱟᱜᱮ ᱥᱚᱢᱵᱟᱫ ᱫᱚ ᱵᱟᱭ ᱟᱛᱟᱝ ᱫᱟᱨᱟᱢ ᱞᱮᱫᱟ᱾ ᱟᱫᱚ ᱴᱷᱤᱠ ᱚᱱᱠᱟ ᱜᱮ ᱱᱩᱠᱩ ᱡᱚᱛᱚ ᱦᱚᱲ, ᱡᱮᱦᱩᱫᱟ ᱤᱥᱠᱟᱨᱤᱭᱚᱛ, ᱯᱷᱮᱞᱤᱠᱥ, ᱦᱮᱨᱳᱫᱮᱥ ᱥᱮ ᱯᱷᱮᱥᱛᱩᱥ, ᱱᱩᱠᱩ ᱡᱚᱛᱚ ᱦᱚᱲ ᱠᱚ ᱜᱚᱡ ᱮᱱᱟ᱾ ᱟᱨ ᱛᱤᱨᱮᱠᱚ ᱜᱚᱡ ᱮᱱ ᱠᱷᱟᱡ ᱱᱩᱠᱩ ᱫᱚ ᱱᱚᱨᱚᱠ ᱛᱮᱠᱚ ᱪᱟᱞᱟᱣ ᱮᱱᱟ᱾ ᱢᱮᱱᱠᱷᱟᱱ ᱱᱩᱠᱩ ᱡᱚᱛᱚ ᱦᱚᱲᱟᱜ ᱢᱚᱱᱮ ᱨᱮ ᱥᱮᱨᱢᱟ ᱨᱮ ᱪᱟᱞᱟᱜ ᱨᱮᱭᱟᱜ ᱦᱩᱫᱤᱥ ᱵᱩᱸᱫᱤᱥ ᱫᱚ ᱛᱟᱦᱮᱸ ᱠᱟᱱᱟ᱾ ᱦᱩᱫᱤᱥᱮᱫ ᱠᱟᱱ ᱛᱟᱦᱮᱱᱟ ᱠᱚ, ᱥᱮᱨᱢᱟ ᱛᱮᱞᱮ ᱪᱟᱞᱟᱜ ᱠᱟᱱᱟ, ᱢᱮᱱᱠᱷᱟᱱ ᱥᱮᱴᱮᱨ ᱫᱚ ᱱᱚᱨᱚᱠ ᱛᱮᱠᱚ ᱥᱮᱴᱮᱨᱮᱱᱟ᱾ ᱟᱫᱚ ᱛᱤᱦᱤᱧᱟᱜ ᱚᱠᱟᱴᱟᱜ ᱱᱩᱭ ᱡᱩᱣᱟᱹᱱ ᱠᱚᱲᱟ ᱵᱟᱵᱚᱫ ᱛᱮᱵᱚᱱ ᱧᱮᱞᱮᱫ ᱠᱟᱱ, ᱱᱚᱰᱮ ᱠᱷᱚᱡ ᱛᱷᱚᱲᱟ ᱜᱟᱱ ᱵᱚᱱ ᱪᱮᱫᱟ ᱟᱨ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱟ᱾ ᱱᱩᱭᱟᱜ ᱫᱚᱥᱟ ᱪᱮᱫ ᱛᱟᱦᱮᱸ ᱠᱟᱱᱟ? ᱡᱩᱫᱤ ᱵᱚᱱ ᱯᱟᱲᱦᱟᱣ ᱞᱮᱠᱷᱟᱡ, ᱱᱚᱰᱮ ᱚᱠᱟᱴᱟᱜ ᱵᱚᱱ ᱧᱮᱞᱮᱫ ᱠᱟᱱ, ᱚᱞ ᱟᱠᱟᱱᱟ 17 ᱠᱟᱹᱞᱤ ᱨᱮ, 17 ᱠᱟᱹᱞᱤ ᱨᱮ, ᱢᱟᱨᱠ ᱮ ᱚᱞ ᱠᱟᱫ ᱵᱷᱟᱜᱮ ᱥᱚᱢᱵᱟᱫ 10 ᱦᱟᱹᱴᱤᱧ ᱟᱨ ᱚᱱᱟ ᱨᱮᱭᱟᱜ 17 ᱠᱟᱹᱞᱤ ᱨᱮ, ᱟᱨ ᱦᱚᱨ ᱛᱮᱭᱮ ᱩᱰᱩᱠ ᱪᱟᱞᱟᱜ ᱠᱟᱱ ᱛᱟᱦᱮᱸ ᱠᱟᱱ ᱨᱮ ᱢᱤᱫ ᱦᱚᱲᱮ ᱧᱤᱨ ᱥᱩᱨ ᱮᱱᱟ, ᱧᱤᱨ ᱥᱩᱨ ᱮᱱᱟ ᱟᱨ ᱩᱱᱤ ᱴᱷᱮᱱ ᱤᱠᱷᱲᱩᱢ ᱠᱟᱛᱮᱭᱮ ᱠᱩᱞᱤ ᱠᱮᱫᱮᱭᱟ, ᱦᱮᱸᱫᱟ ᱵᱷᱟᱜᱮ ᱜᱩᱨᱩ, ᱡᱟᱭᱡᱩᱜᱽ ᱡᱤᱭᱚᱱ ᱤᱧ ᱟᱹᱭᱫᱟᱹᱨᱤ ᱡᱚᱝᱟ ᱢᱮᱱᱛᱮ ᱪᱮᱫ ᱤᱧ ᱪᱤᱠᱟᱭᱟ? ᱱᱩᱭᱟᱜ ᱡᱩᱫᱤ ᱚᱱᱟ ᱵᱚᱱ ᱧᱮᱞ ᱞᱮᱠᱷᱟᱡ, ᱱᱩᱭᱟᱜ ᱥᱴᱮᱴᱟᱥ, ᱱᱩᱭᱟᱜ ᱥᱛᱷᱤᱛᱤ, ᱵᱚᱞᱮ ᱩᱱᱤᱭᱟᱜ ᱫᱚ ᱪᱮᱫ ᱞᱮᱠᱟᱱᱟᱜ ᱛᱟᱦᱮᱸ ᱠᱟᱱ ᱛᱟᱭᱟ ᱧᱩᱛᱩᱢ, ᱪᱮᱫ ᱞᱮᱠᱟᱱᱟᱜ ᱥᱛᱷᱤᱛᱤ ᱛᱟᱦᱮᱸ ᱠᱟᱱ ᱛᱟᱭᱟ ᱥᱚᱢᱟᱡᱽ ᱨᱮ? ᱡᱩᱫᱤ ᱵᱚᱱ ᱧᱮᱞ ᱞᱮᱠᱷᱟᱡ, ᱱᱩᱭ ᱵᱟᱵᱚᱫ ᱛᱮ ᱢᱤᱫ ᱵᱟᱨ ᱠᱟᱛᱷᱟ ᱟᱨᱦᱚᱸ ᱞᱟᱹᱭᱚᱜᱚᱜ ᱠᱟᱱᱟ ᱛᱮ ᱱᱩᱭᱟᱜ ᱡᱤᱭᱚᱱ ᱵᱟᱵᱚᱫ ᱛᱮ, ᱱᱩᱭ ᱡᱩᱣᱟᱹᱱ ᱠᱤᱥᱟᱹᱬ ᱦᱚᱲ ᱵᱟᱵᱚᱫ ᱛᱮ ᱚᱠᱟᱴᱟᱜ ᱡᱤᱭᱚᱱ ᱛᱟᱦᱮᱸ ᱠᱟᱱᱟ, ᱚᱱᱟ ᱵᱟᱵᱚᱫ ᱛᱮ ᱯᱮᱱᱮ ᱵᱷᱟᱜᱮ ᱥᱚᱢᱵᱟᱫ ᱨᱮ ᱚᱞ ᱟᱠᱟᱱᱟ᱾ ᱟᱨ ᱵᱟᱰᱟᱭᱚᱜ ᱠᱟᱱᱟ ᱡᱮ ᱱᱩᱭ ᱴᱷᱮᱡ ᱫᱚ ᱢᱤᱫᱴᱮᱡ ᱟᱭᱟᱜ ᱡᱤᱭᱚᱱ ᱨᱮᱭᱟᱜ ᱢᱤᱫᱴᱮᱡ ᱯᱨᱤᱵᱷᱤᱞᱮᱡᱽ ᱛᱟᱦᱮᱸ ᱠᱟᱱ ᱛᱟᱭᱟ, ᱚᱵᱥᱚᱨ ᱛᱟᱦᱮᱸ ᱠᱟᱱᱟ, ᱢᱚᱣᱠᱟ ᱛᱟᱦᱮᱸ ᱠᱟᱱ ᱛᱟᱭᱟ ᱱᱩᱭ ᱴᱷᱮᱱ᱾ ᱦᱮᱸ, ᱟᱨ ᱱᱚᱰᱮ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱪᱮᱫ ᱞᱮᱠᱟᱧ ᱢᱮᱱ ᱠᱮᱫᱟ ᱡᱮ ᱯᱮᱱᱮ ᱥᱩᱥᱚᱢᱟᱪᱟᱨ, ᱯᱮᱱᱮ ᱵᱷᱟᱹᱜᱤ ᱥᱚᱢᱵᱟᱫ ᱨᱮ ᱱᱚᱣᱟ ᱚᱞ ᱠᱟᱱᱟ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱸᱰᱮ ᱦᱚᱸ ᱡᱩᱫᱤ 19 ᱦᱟᱹᱴᱤᱧ ᱨᱮ ᱵᱚᱱ ᱧᱮᱞ ᱞᱮᱠᱷᱟᱡ, ᱚᱸᱰᱮ 22 ᱠᱟᱹᱞᱤ ᱨᱮ ᱢᱩᱪᱟᱹᱫ ᱠᱟᱛᱷᱟ ᱚᱞ ᱠᱟᱱᱟ ᱡᱮ, ᱢᱮᱱᱠᱷᱟᱱ ᱩᱱᱤ ᱠᱚᱲᱟ ᱫᱚ ᱚᱱᱟ ᱟᱸᱡᱚᱢ ᱠᱟᱛᱮ ᱵᱷᱟᱵᱽᱱᱟᱭᱮᱱ ᱛᱮᱭᱮ ᱪᱟᱞᱟᱣᱮᱱᱟ, ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱚᱱᱠᱟ ᱵᱟᱲᱟᱭᱚᱜ ᱠᱟᱱᱟ ᱡᱮ ᱱᱩᱭ ᱫᱚ ᱱᱚᱝᱠᱟᱱ ᱡᱩᱣᱟᱹᱱ ᱛᱟᱦᱮᱸ ᱠᱟᱱᱟ, ᱱᱚᱝᱠᱟᱱ ᱠᱚᱲᱟ ᱛᱟᱦᱮᱸ ᱠᱟᱱᱟ, ᱱᱚᱝᱠᱟᱱᱟᱜ ᱡᱤᱭᱚᱱ ᱱᱩᱭ ᱫᱚ ᱛᱟᱦᱮᱸ ᱠᱟᱱ ᱛᱟᱭᱟ, ᱚᱠᱟᱴᱟᱜ ᱨᱮᱫᱚ ᱡᱚᱛᱚ ᱞᱮᱠᱟᱱᱟᱜ ᱢᱚᱣᱠᱟ ᱩᱱᱤ ᱴᱷᱮᱱ ᱛᱟᱦᱮᱸ ᱠᱟᱱ ᱛᱟᱭᱟ, ᱚᱣᱥᱚᱨ ᱛᱟᱦᱮᱸ ᱠᱟᱱ ᱛᱟᱭᱟ᱾ ᱩᱱᱤ ᱫᱚ ᱡᱚᱛᱚ ᱞᱮᱠᱟᱱᱟᱜ ᱚᱣᱥᱚᱨ ᱧᱟᱢ ᱠᱟᱛᱮ ᱡᱤᱭᱚᱱᱮ ᱠᱷᱮᱢᱟᱣ ᱞᱮᱫᱟᱭ᱾ ᱢᱮᱛᱟᱜ ᱢᱮ, ᱱᱚᱣᱟ ᱵᱚᱱ ᱢᱮᱱ ᱫᱟᱲᱮᱭᱟᱜᱼᱟ ᱡᱮ ᱱᱚᱣᱟ ᱫᱷᱟᱹᱨᱛᱤ ᱫᱚ ᱩᱱᱤᱭᱟᱜ ᱛᱟᱦᱮᱸ ᱠᱟᱱᱟ᱾ ᱫᱷᱟᱹᱨᱛᱤ ᱨᱮᱱᱟᱜ ᱢᱤᱢᱤᱫ ᱡᱤᱱᱤᱥ ᱩᱱᱤᱭᱟᱜ ᱛᱟᱦᱮᱸ ᱠᱟᱱᱟ᱾ ᱩᱱᱤ ᱫᱚ ᱚᱠᱟᱴᱟᱜ ᱪᱮᱫ ᱥᱟᱱᱟᱭᱮᱫᱮ ᱛᱟᱦᱮᱸ ᱠᱟᱱᱟ, ᱚᱱᱟ ᱪᱤᱠᱟᱭᱮᱫ ᱠᱟᱱ ᱛᱟᱦᱮᱸ ᱠᱟᱱᱟ᱾ ᱟᱨ ᱡᱟᱦᱟᱱᱟᱜ ᱜᱮ ᱪᱤᱠᱟᱭᱮᱫ ᱠᱟᱱ ᱛᱟᱦᱮᱱᱟ, ᱟᱡ ᱞᱟᱹᱜᱤᱫ ᱜᱮ ᱪᱤᱠᱟᱭᱮᱫ ᱠᱟᱱ ᱛᱟᱦᱮᱱᱟ, ᱟᱡ ᱞᱟᱹᱜᱤᱫ ᱜᱮ ᱪᱤᱠᱟᱭᱮᱫ ᱠᱟᱱ ᱛᱟᱦᱮᱱᱟ᱾ ᱱᱩᱭ ᱴᱷᱮ ᱚᱠᱛᱮ ᱫᱚ ᱛᱟᱦᱮᱸ ᱠᱟᱱᱟ, ᱱᱩᱭ ᱴᱷᱮ ᱚᱣᱥᱚᱨ ᱫᱚ ᱛᱟᱦᱮᱸ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱫᱚᱥᱟᱨᱟᱜ ᱢᱤᱫᱴᱮᱡ ᱟᱹᱰᱤ ᱦᱟᱦᱟᱲᱟ ᱡᱤᱱᱤᱥ ᱵᱚᱱ ᱵᱟᱰᱟᱭ ᱧᱟᱢ ᱮᱫᱟ, ᱚᱠᱟᱴᱟᱜ ᱫᱚ ᱟᱹᱰᱤ ᱦᱟᱦᱟᱲᱟ ᱫᱚ ᱵᱟᱝ ᱠᱟᱱᱟ, ᱢᱮᱱᱠᱷᱟᱱ ᱮᱱ ᱨᱮᱦᱚᱸ ᱩᱱᱤ ᱴᱷᱮ ᱮᱠᱮᱱ ᱚᱣᱥᱚᱨ ᱢᱚᱛᱚ ᱢᱮᱱᱟᱜ ᱛᱟᱭᱟ, ᱤᱱᱟᱹ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱩᱫᱤ ᱵᱚᱱ ᱧᱮᱞ ᱞᱮᱠᱷᱟᱡ, ᱞᱩᱠ ᱮ ᱚᱞ ᱠᱟᱫ ᱵᱷᱟᱹᱜᱤ ᱥᱚᱢᱵᱟᱫ, ᱚᱱᱟ ᱟᱫᱷᱟᱨ ᱛᱮ ᱱᱚᱝᱠᱟ ᱵᱟᱰᱟᱭᱚᱜ ᱠᱟᱱᱟ ᱡᱮ ᱱᱩᱭ ᱫᱚ ᱢᱤᱫᱴᱮᱡ ᱢᱩᱠᱷᱤᱭᱟᱹ ᱦᱚᱲᱮ ᱛᱟᱦᱮᱸ ᱠᱟᱱᱟ, ᱢᱤᱫᱴᱮᱡ ᱚᱫᱷᱤᱠᱟᱨᱤ ᱛᱟᱦᱮᱸ ᱠᱟᱱᱟ, ᱚᱛᱷᱚᱨᱤᱴᱤ ᱦᱚᱲᱮ ᱛᱟᱦᱮᱸ ᱠᱟᱱᱟ᱾ ᱱᱚᱰᱮ ᱚᱞ ᱠᱟᱱᱟ, ᱞᱩᱠᱮ ᱚᱞ ᱠᱟᱫ ᱵᱷᱟᱹᱜᱤ ᱥᱚᱢᱵᱟᱫ, ᱚᱱᱟ 18 ᱦᱟᱹᱴᱤᱧ ᱨᱮᱭᱟᱜ 18 ᱠᱟᱹᱞᱤ ᱨᱮᱜᱮ, ᱞᱩᱠᱮ ᱚᱞ ᱠᱟᱫ ᱵᱷᱟᱹᱜᱤ ᱥᱚᱢᱵᱟᱫ 18 ᱦᱟᱹᱴᱤᱧ ᱨᱮᱭᱟᱜ 18 ᱠᱟᱹᱞᱤ ᱨᱮ ᱱᱚᱝᱠᱟ ᱚᱞᱚᱜᱚᱜ ᱠᱟᱱᱟ, ᱟᱫᱚ ᱢᱤᱫᱴᱮᱱ ᱢᱩᱠᱷᱤᱭᱟᱹ ᱦᱚᱲ ᱩᱱᱤᱭᱮ ᱠᱩᱞᱤ ᱠᱮᱫᱮᱭᱟ, ᱢᱤᱫᱴᱮᱱ ᱢᱩᱠᱷᱤᱭᱟᱹ ᱦᱚᱲ ᱩᱱᱤᱭᱮ ᱠᱩᱞᱤ ᱠᱮᱫᱮᱭᱟ, ᱦᱮᱸᱫᱟ ᱵᱷᱟᱜᱮ ᱜᱩᱨᱩ, ᱪᱮᱫ ᱤᱧ ᱪᱤᱠᱟ ᱞᱮᱨᱮ ᱡᱟᱭᱡᱩᱜᱽ ᱡᱤᱭᱚᱱ ᱫᱚᱧ ᱟᱹᱭᱫᱟᱹᱨᱤ ᱡᱚᱝᱟ? ᱱᱚᱰᱮ ᱟᱹᱰᱤ ᱥᱯᱚᱥᱴ ᱞᱮᱠᱟᱛᱮ ᱵᱟᱰᱟᱭᱚᱜ ᱠᱟᱱᱟ ᱡᱮ ᱱᱩᱭ ᱫᱚ ᱢᱤᱫᱴᱮᱡ ᱟᱹᱰᱤ ᱯᱨᱚᱵᱷᱟᱵᱽᱥᱟᱞᱤ ᱚᱫᱷᱤᱠᱟᱨᱤ ᱛᱟᱦᱮᱸ ᱠᱟᱱᱟ᱾ ᱥᱚᱢᱟᱡᱽ ᱨᱮ ᱩᱱᱤᱭᱟᱜ ᱟᱹᱰᱤ ᱵᱚᱞᱵᱟᱞᱟ ᱛᱟᱦᱮᱸ ᱠᱟᱱᱟ᱾ ᱥᱚᱢᱟᱡᱽ ᱨᱮ ᱩᱱᱤ ᱫᱚ ᱢᱤᱫᱴᱮᱡ ᱢᱩᱠᱷᱤᱭᱟᱹ ᱞᱮᱠᱟᱱᱤᱡ, ᱡᱚᱛᱚ ᱦᱚᱲ ᱯᱟᱥᱮᱡ ᱩᱱᱤ ᱠᱚ ᱢᱟᱱᱚᱛ ᱫᱤ ᱠᱟᱱᱟ᱾ ᱛᱮᱥᱟᱨᱟᱜ ᱡᱤᱱᱤᱥ ᱚᱠᱟᱴᱟᱜ ᱫᱚ ᱱᱚᱰᱮ ᱵᱚᱱ ᱧᱮᱞ ᱫᱟᱲᱮᱭᱟᱜᱼᱟ, ᱚᱠᱟᱴᱟᱜ ᱫᱚ 20 ᱠᱟᱹᱞᱤ ᱨᱮ ᱚᱞ ᱟᱠᱟᱱᱟ, ᱟᱨ ᱚᱱᱟ ᱫᱚ ᱠᱟᱱᱟ ᱢᱤᱫᱴᱮᱡ, ᱩᱱᱤ ᱴᱷᱮᱱ ᱫᱚ ᱢᱤᱫᱴᱮᱡ ᱧᱩᱛᱩᱢ ᱛᱟᱦᱮᱸ ᱠᱟᱱᱟ, ᱢᱤᱫᱴᱮᱡ ᱯᱨᱚᱛᱤᱥᱴᱷᱟ, ᱯᱨᱮᱥᱴᱤᱡᱽ ᱦᱚᱲᱮ ᱛᱟᱦᱮᱸ ᱠᱟᱱᱟ, ᱴᱷᱤᱠ ᱜᱮᱭᱟ? ᱯᱨᱮᱥᱴᱤᱡᱽ, ᱯᱨᱚᱛᱤᱥᱴᱷᱟ ᱩᱱᱤ ᱴᱷᱮᱱ ᱛᱟᱦᱮᱸ ᱠᱟᱱᱟ᱾ ᱱᱚᱰᱮ 20 ᱠᱟᱹᱞᱤ ᱨᱮ ᱚᱞ ᱠᱟᱱᱟ, ᱩᱱᱤ ᱫᱚᱭ ᱢᱮᱛᱟ ᱫᱮᱭᱟ, "ᱮ ᱜᱩᱨᱩ, ᱜᱤᱫᱽᱨᱟᱹ ᱠᱷᱚᱱ ᱜᱮ ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ᱾" ᱛᱤᱨᱮ ᱡᱤᱥᱩ ᱢᱮᱛᱟ ᱫᱮᱭᱟ, "ᱟᱢ ᱢᱟ 10 ᱦᱩᱠᱩᱢ ᱵᱟᱰᱟᱭ ᱜᱮᱭᱟᱢ, ᱤᱥᱥᱚᱨ ᱪᱮᱫ ᱞᱮᱠᱟᱛᱮ ᱥᱮᱵᱟᱭ ᱦᱩᱭᱩᱜᱼᱟ?" ᱥᱚᱢᱟᱡᱽ ᱨᱮ ᱢᱤᱢᱤᱫ ᱡᱤᱱᱤᱥ ᱛᱤᱨᱮ ᱯᱨᱚᱵᱷᱩᱭ ᱢᱮᱛᱟᱭ ᱠᱟᱱ, "ᱟᱞᱚᱢ ᱞᱳᱴ ᱜᱷᱩᱴᱤᱭᱟ, ᱮᱲᱮ ᱟᱞᱚᱢ ᱨᱚᱲᱟ᱾" ᱟᱫᱚ ᱚᱱᱟ ᱠᱚ ᱟᱸᱡᱚᱢ ᱡᱚᱠᱷᱮᱡ ᱩᱱᱤ ᱫᱚ ᱪᱮᱫ ᱢᱮᱱ ᱞᱮᱫᱟ ᱡᱮ ᱤᱱᱟᱹ ᱛᱟᱭᱚᱢ ᱜᱮ, ᱛᱟᱭᱚᱢ ᱛᱮ ᱢᱮᱱᱫᱟ, ᱵᱤᱪ ᱨᱮᱜᱮ, ᱛᱟᱞᱟ ᱨᱮᱜᱮ ᱡᱤᱥᱩ ᱟᱹᱣᱨᱤ ᱢᱩᱪᱟᱹᱫᱟ ᱚᱱᱟ ᱠᱚ 10 ᱦᱩᱠᱩᱢ ᱵᱟᱵᱚᱫ ᱛᱮ ᱠᱩᱞᱤᱭᱮ ᱞᱟᱹᱜᱤᱫ, ᱵᱤᱪ ᱨᱮᱜᱮ ᱩᱱᱤ ᱫᱚ ᱨᱚᱲ ᱨᱩᱣᱟᱹᱲ ᱫᱟᱭ ᱟᱨ ᱢᱮᱱᱫᱟᱭ, ᱱᱚᱰᱮ ᱢᱮᱛᱟ ᱫᱮᱭᱟ, "ᱮ ᱜᱩᱨᱩ, ᱜᱤᱫᱽᱨᱟᱹ ᱠᱷᱚᱱ ᱜᱮ ᱱᱚᱣᱟ ᱠᱚ ᱢᱟᱧ, ᱱᱚᱣᱟ ᱠᱚ ᱡᱚᱛᱚ, ᱱᱚᱣᱟ ᱡᱚᱛᱚ ᱫᱚᱧ ᱟᱸᱡᱚᱢ ᱮᱫᱟ ᱟᱨᱤᱧ ᱪᱤᱠᱟᱭᱮᱫᱟ᱾" ᱢᱮᱱᱫᱟ, "ᱜᱤᱫᱽᱨᱟᱹ ᱠᱷᱚᱱ ᱜᱮ ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ, ᱱᱚᱣᱟ ᱠᱚ ᱦᱩᱠᱩᱢ ᱫᱚᱧ ᱫᱚᱦᱚ ᱟᱹᱜᱩ ᱟᱠᱟᱫᱟ᱾" ᱚᱱᱠᱟ ᱵᱟᱲᱟᱭᱚᱜ ᱠᱟᱱᱟ ᱡᱮ ᱱᱩᱭ ᱫᱚ ᱢᱤᱫᱴᱮᱡ ᱥᱚᱢᱟᱡᱽ ᱥᱮᱫ ᱞᱮᱠᱟᱛᱮ ᱢᱤᱫᱴᱮᱡ ᱱᱳᱭᱛᱤᱠ ᱵᱮᱠᱛᱤ, ᱢᱤᱫᱴᱮᱡ ᱢᱚᱨᱟᱞ ᱵᱷᱮᱞᱤᱭᱩᱡᱽ ᱚᱠᱟᱴᱟᱜ ᱠᱚ ᱫᱚᱦᱚᱭᱟ ᱱᱟ ᱥᱚᱢᱟᱡᱽ ᱨᱮ, ᱮᱲᱮ ᱵᱟᱹᱧ ᱨᱚᱲᱟ, ᱡᱟᱦᱟᱸᱭ ᱵᱟᱹᱧ ᱮᱜᱮᱨ ᱠᱚᱣᱟ, ᱛᱤ ᱵᱟᱹᱧ ᱛᱩᱞᱟ ᱫᱟᱞ ᱞᱟᱹᱜᱤᱫ, ᱵᱚᱞᱮ ᱵᱟᱹᱲᱤᱡᱟᱜ ᱫᱚ ᱵᱟᱹᱧ ᱨᱚᱲᱟ, ᱥᱚᱢᱟᱡᱽ ᱨᱮ ᱢᱤᱫᱴᱮᱡ ᱱᱳᱭᱛᱤᱠ ᱵᱮᱠᱛᱤ ᱠᱟᱱᱟᱭ᱾ ᱴᱷᱤᱠ ᱜᱮᱭᱟ, ᱢᱤᱫᱴᱮᱡ ᱱᱳᱭᱛᱤᱠ ᱵᱮᱠᱛᱤ ᱛᱟᱦᱮᱸ ᱠᱟᱱᱟ᱾ ᱢᱮᱛᱟᱜ ᱢᱮ, ᱵᱚᱱ ᱢᱮᱱ ᱫᱟᱲᱮᱭᱟᱜᱼᱟ, ᱥᱚᱢᱟᱡᱽ ᱨᱮᱫᱚ ᱚᱠᱚᱭ ᱦᱚᱸ ᱩᱱᱤ ᱥᱮᱫ ᱠᱚᱭᱚᱜ ᱠᱟᱛᱮ ᱫᱚ, ᱩᱱᱤ ᱛᱤ ᱩᱫᱩᱜ ᱠᱟᱛᱮ ᱫᱚ ᱵᱟᱠᱚ ᱢᱮᱱ ᱫᱟᱲᱮᱭᱟᱜᱼᱟ, "ᱱᱩᱭ ᱫᱚ ᱦᱟᱱᱠᱟᱱᱤᱡ ᱦᱚᱲ ᱠᱟᱱᱟᱭ, ᱱᱩᱭ ᱫᱚ ᱟᱹᱰᱤ ᱵᱟᱹᱲᱤᱡ ᱜᱮᱭᱟᱭ, ᱱᱩᱭ ᱫᱚ ᱦᱟᱱᱟ ᱨᱚᱲᱟᱭ, ᱱᱩᱭ ᱫᱚ ᱦᱟᱱᱟ ᱪᱤᱠᱟᱭᱟ, ᱱᱚᱣᱟ ᱵᱟᱹᱲᱤᱡ ᱵᱟᱹᱲᱤᱡ ᱪᱤᱠᱟᱭᱟ", ᱚᱠᱚᱭ ᱦᱚᱸ ᱵᱟᱠᱚ ᱨᱚᱲ ᱫᱟᱲᱮᱭᱟᱜᱼᱟ᱾ ᱢᱮᱛᱟᱜ ᱢᱮ, ᱢᱤᱫᱴᱮᱡ ᱟᱹᱰᱤ ᱵᱷᱟᱜᱮ ᱡᱤᱭᱚᱱᱮ ᱵᱤᱛᱟᱹᱣᱮᱫ ᱛᱟᱦᱮᱱᱟ, ᱟᱹᱰᱤ ᱵᱷᱟᱜᱮ ᱡᱤᱭᱚᱱᱮ ᱠᱷᱮᱢᱟᱣ ᱞᱮᱫᱟ᱾ ᱟᱨ ᱦᱚᱲ ᱠᱚᱣᱟᱜ ᱢᱮᱫ ᱥᱟᱢᱟᱝ ᱨᱮ, ᱦᱮᱸ, ᱥᱚᱢᱟᱡᱽ ᱨᱮᱭᱟᱜ ᱢᱮᱫ ᱥᱟᱢᱟᱝ ᱨᱮ ᱩᱱᱤ ᱫᱚ ᱢᱤᱫᱴᱮᱡ ᱟᱹᱰᱤ ᱡᱩᱣᱟᱹᱱ ᱦᱚᱲᱮ ᱛᱟᱦᱮᱸ ᱠᱟᱱᱟ, ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱤᱱᱟᱹ ᱠᱟᱛᱮ ᱩᱱᱤ ᱴᱷᱮᱡ ᱢᱤᱫᱴᱮᱡ ᱢᱚᱨᱟᱞ ᱵᱷᱮᱞᱤᱭᱩᱥ ᱛᱟᱦᱮᱸ ᱠᱟᱱᱟ, ᱢᱤᱫᱴᱮᱡ ᱱᱳᱭᱛᱤᱠ ᱡᱤᱭᱚᱱ ᱦᱚᱸ ᱩᱱᱤ ᱴᱷᱮᱡ ᱛᱟᱦᱮᱸ ᱠᱟᱱᱟ᱾ ᱩᱱᱤ ᱫᱚ ᱢᱤᱫᱴᱮᱡ ᱫᱷᱟᱨᱢᱤᱠ ᱟᱹᱜᱩᱣᱟ ᱦᱚᱸ ᱛᱟᱦᱮᱸ ᱠᱟᱱᱟ, ᱢᱮᱛᱟᱜ ᱢᱮ ᱫᱷᱚᱨᱚᱢ ᱨᱮᱱ ᱢᱤᱫᱴᱮᱡ ᱢᱩᱠᱷᱤᱭᱟᱹ ᱦᱚᱲᱮ ᱛᱟᱦᱮᱸ ᱠᱟᱱᱟ, ᱢᱩᱠᱷᱤᱭᱟᱹ ᱞᱮᱠᱟᱱᱤᱡ ᱦᱚᱲᱮ ᱛᱟᱦᱮᱸ ᱠᱟᱱᱟ᱾ ᱡᱩᱫᱤ ᱱᱚᱣᱟ ᱠᱚ ᱡᱤᱱᱤᱥ ᱵᱚᱱ ᱟᱸᱡᱚᱢ ᱞᱮᱠᱷᱟᱡ, ᱪᱮᱫ ᱵᱟᱰᱟᱭ ᱧᱟᱢᱚᱜ ᱠᱟᱱᱟ? ᱱᱚᱣᱟ ᱵᱚᱱ ᱢᱮᱱ ᱫᱟᱲᱮᱭᱟᱜᱼᱟ, ᱵᱟᱦᱨᱮ ᱥᱮᱫ ᱠᱷᱚᱱ ᱥᱚᱢᱟᱡᱟᱜ ᱢᱮᱫ ᱥᱟᱢᱟᱝ ᱨᱮ ᱥᱮ ᱟᱡ ᱜᱚ ᱵᱟᱵᱟ ᱠᱚ ᱥᱟᱢᱟᱝ ᱨᱮ ᱧᱮᱞᱚᱜ ᱨᱮ, ᱵᱟᱦᱨᱮ ᱥᱮᱫ ᱠᱷᱚᱱ ᱧᱮᱞᱚᱜ ᱨᱮᱫᱚ ᱱᱩᱭᱟᱜ ᱡᱤᱭᱚᱱ ᱫᱚ ᱪᱮᱫ ᱞᱮᱠᱟ ᱛᱮᱦᱚᱸ ᱵᱟᱹᱲᱤᱡ ᱫᱚ ᱵᱟᱝ ᱛᱟᱦᱮᱸ ᱠᱟᱱᱟ᱾ ᱪᱮᱫ ᱞᱮᱠᱟᱛᱮ ᱱᱩᱭ ᱨᱮ ᱡᱟᱦᱟᱱᱟᱜ ᱠᱷᱚᱴ ᱮᱢ ᱩᱰᱩᱠ, ᱡᱟᱦᱟᱱᱟᱜ ᱵᱟᱹᱲᱤᱡᱟᱜ ᱮᱢ ᱩᱰᱩᱠ, ᱚᱱᱠᱟᱱ ᱡᱤᱱᱤᱥ ᱜᱮ ᱱᱩᱭᱟᱜ ᱡᱤᱭᱚᱱ ᱨᱮᱫᱚ ᱵᱟᱝ ᱛᱟᱦᱮᱸ ᱠᱟᱱᱟ᱾ ᱦᱚᱲᱟᱜ ᱱᱚᱡᱚᱨ ᱨᱮ, ᱜᱚ ᱵᱟᱵᱟᱣᱟᱜ ᱱᱚᱡᱚᱨ ᱨᱮ, ᱥᱚᱢᱟᱡᱽ ᱨᱮᱭᱟᱜ ᱢᱮᱫ ᱥᱟᱢᱟᱝ ᱨᱮ ᱱᱩᱭ ᱫᱚ ᱡᱚᱛᱚ ᱥᱮᱫ ᱞᱮᱠᱟ ᱛᱮᱜᱮ ᱟᱹᱰᱤ ᱵᱷᱟᱹᱜᱤ ᱜᱮ ᱧᱮᱞᱚᱜᱚᱜ ᱠᱟᱱ ᱛᱟᱦᱮᱸ ᱠᱟᱱᱟ᱾ ᱜᱚ ᱵᱟᱵᱟ ᱚᱠᱟᱴᱟᱜ ᱠᱚ ᱢᱮᱱ ᱠᱮᱭᱟ, ᱤᱧ ᱨᱮᱱ ᱜᱤᱫᱽᱨᱟᱹ ᱫᱚ ᱱᱚᱣᱟᱴᱟᱜ ᱢᱚᱡᱽ ᱮ ᱪᱤᱠᱟᱭᱮᱫᱟ, ᱦᱟᱱᱟᱴᱟᱜ ᱢᱚᱡᱽ ᱮ ᱪᱤᱠᱟᱭᱮᱫᱟ, ᱡᱩᱫᱤ ᱵᱚᱱ ᱢᱮᱱ ᱞᱮᱠᱷᱟᱡ, ᱥᱚᱢᱟᱡᱽ ᱥᱮᱫ ᱞᱮᱠᱟᱛᱮ, ᱥᱚᱢᱟᱡᱟᱜ ᱢᱮᱫ ᱱᱚᱡᱚᱨ ᱛᱮ ᱡᱩᱫᱤ ᱵᱚᱱ ᱢᱮᱱ ᱞᱮᱠᱷᱟᱡ, ᱵᱟᱦᱨᱮ ᱥᱮᱫ ᱞᱮᱠᱟᱛᱮ ᱚᱠᱟᱴᱟᱜ ᱜᱚ ᱵᱟᱵᱟ ᱠᱤᱱ ᱠᱷᱚᱡᱚᱜ ᱠᱟᱱ ᱛᱟᱦᱮᱱ, ᱚᱱᱠᱟᱱᱟᱜ ᱡᱤᱭᱚᱱ ᱫᱚ ᱱᱩᱭ ᱫᱚᱭ ᱠᱷᱮᱢᱟᱣᱮᱫ ᱠᱟᱱ ᱛᱟᱦᱮᱸ ᱠᱟᱱᱟ᱾ ᱵᱟᱦᱨᱮ ᱥᱮᱫ ᱞᱮᱠᱟᱛᱮ ᱡᱟᱦᱟᱸ ᱛᱤᱱᱟᱹᱜ ᱢᱚᱡᱽ ᱛᱟᱦᱮᱸ ᱠᱟᱱ ᱨᱮᱦᱚᱸ, ᱚᱱᱠᱟ ᱵᱟᱰᱟᱭᱚᱜ ᱠᱟᱱᱟ ᱡᱮ ᱱᱩᱭᱟᱜ ᱡᱤᱭᱚᱱ ᱫᱚ ᱡᱚᱛᱚ ᱦᱚᱲ ᱫᱷᱳᱠᱟ ᱮᱢᱟᱣ ᱠᱚ ᱨᱮᱭᱟᱜ ᱡᱤᱭᱚᱱᱮ ᱠᱷᱮᱢᱟᱣᱮᱫ ᱛᱟᱦᱮᱱᱟ᱾ ᱡᱚᱛᱚᱣᱟᱜ ᱦᱩᱭ ᱠᱟᱛᱮ ᱨᱮᱦᱚᱸ, ᱡᱚᱛᱚᱣᱟᱜ ᱱᱩᱭ ᱴᱷᱮᱱ ᱢᱮᱱᱟᱜᱼᱟ, ᱮᱱ ᱨᱮᱦᱚᱸ ᱱᱩᱭ ᱫᱚ ᱟᱭᱟᱜ ᱡᱩᱣᱟᱹᱱ ᱚᱠᱛᱮ ᱨᱮ ᱢᱤᱫᱴᱮᱡ ᱢᱚᱡᱽ ᱡᱟᱭᱜᱟ ᱨᱮ ᱢᱮᱱᱟᱭᱟ, ᱢᱤᱫᱴᱮᱡ ᱢᱚᱡᱽ ᱯᱚᱫᱽ ᱢᱮᱱᱟᱜ ᱛᱟᱭᱟ, ᱢᱤᱫᱴᱮᱡ ᱢᱚᱡᱽ ᱧᱩᱛᱩᱢ ᱢᱮᱱᱟᱜ ᱛᱟᱭᱟ, ᱥᱚᱢᱟᱡᱽ ᱥᱮᱫ ᱞᱮᱠᱟᱛᱮ ᱢᱤᱫᱴᱮᱡ ᱢᱚᱨᱟᱞ ᱵᱷᱮᱞᱤᱭᱩᱡᱽ ᱨᱮᱭᱟᱜ ᱡᱤᱭᱚᱱᱮ ᱠᱷᱮᱢᱟᱣ ᱫᱟ, ᱦᱩᱠᱩᱢ ᱠᱚᱦᱚᱸ ᱵᱟᱛᱟᱣᱮᱫ ᱠᱟᱱᱟᱭ᱾ ᱮᱱ ᱨᱮᱦᱚᱸ ᱵᱟᱰᱟᱭᱚᱜ ᱠᱟᱱᱟ ᱱᱩᱭ ᱫᱚ ᱵᱟᱭ ᱛᱤᱨᱯᱤᱛᱚᱜ ᱠᱟᱱᱟ᱾ ᱵᱟᱭ ᱛᱤᱨᱯᱤᱛᱚᱜ ᱠᱟᱨᱚᱱ ᱛᱮᱜᱮ ᱡᱤᱥᱩ ᱴᱷᱮᱱ ᱦᱤᱡᱩᱜ ᱠᱟᱱᱟ, ᱧᱤᱨ ᱠᱟᱛᱮ ᱦᱮᱡ ᱮᱱᱟ ᱟᱨ ᱡᱤᱥᱩ ᱴᱷᱮᱱ ᱦᱮᱡ ᱠᱟᱛᱮ ᱩᱱᱤ ᱫᱚ ᱟᱭᱟᱜ ᱛᱤᱨᱯᱤᱛ ᱚᱪᱚᱜ ᱞᱟᱹᱜᱤᱫ ᱛᱮ ᱠᱩᱞᱤ ᱠᱟᱱᱟ᱾ ᱡᱤᱭᱚᱱ ᱨᱮ ᱚᱠᱟᱴᱟᱜ ᱡᱟᱦᱟᱱᱟᱜ ᱵᱟᱦᱨᱮ ᱨᱮ ᱦᱮᱱᱟᱜ ᱢᱚᱡᱽ ᱧᱩᱛᱩᱢ, ᱴᱟᱠᱟ ᱯᱚᱭᱥᱟ, ᱡᱟᱦᱟᱱᱟᱜ ᱜᱮ ᱢᱮᱱᱟᱜ ᱛᱟᱵᱚᱱ, ᱚᱱᱟ ᱫᱚ ᱛᱤᱥ ᱜᱮ ᱵᱷᱤᱛᱨᱤ ᱚᱱᱛᱚᱨ ᱨᱮᱫᱚ ᱛᱤᱨᱯᱤᱛ ᱫᱚ ᱵᱟᱭ ᱮᱢ ᱫᱟᱲᱮᱭᱟᱵᱚᱱᱟ᱾ ᱱᱩᱭᱟᱜ ᱡᱤᱭᱚᱱ ᱛᱮ ᱚᱱᱟ ᱵᱟᱰᱟᱭᱚᱜ ᱠᱟᱱᱟ, ᱩᱱᱤ ᱫᱚ ᱵᱟᱭ ᱛᱤᱨᱯᱤᱛ ᱞᱮᱱᱟ᱾ ᱟᱨ ᱱᱚᱣᱟ ᱫᱚᱥᱟ ᱟᱵᱚ ᱠᱚᱣᱟᱜ ᱦᱚᱸ ᱦᱩᱭ ᱫᱟᱲᱮᱭᱟᱜᱼᱟ᱾ ᱟᱹᱰᱤ ᱥᱚᱱᱛᱚᱨ ᱠᱟᱛᱮ ᱟᱵᱚ ᱫᱚ ᱧᱮᱞ ᱦᱩᱭᱩᱜ ᱛᱟᱵᱚᱱᱟ ᱡᱮ ᱠᱟᱹᱦᱤ ᱚᱭᱥᱮ ᱛᱷᱚ ᱵᱟᱝ, ᱟᱵᱚ ᱦᱚᱸ ᱱᱩᱭ ᱡᱩᱣᱟᱹᱱ ᱦᱚᱲ ᱞᱮᱠᱟ ᱛᱤᱨᱯᱤᱛ ᱵᱟᱹᱱᱩᱜ ᱵᱚᱱᱟ᱾ ᱤᱱᱟᱹ ᱠᱟᱛᱮ ᱞᱟᱦᱟ ᱥᱮᱫ ᱵᱚᱱ ᱧᱮᱞ ᱫᱟᱲᱮᱭᱟᱜᱼᱟ ᱱᱚᱰᱮ ᱡᱮ 17 ᱠᱟᱹᱞᱤ ᱨᱮᱭᱟᱜ ᱫᱚᱥᱟᱨᱟ ᱦᱤᱥᱥᱟᱹ ᱠᱷᱚᱡ 20 ᱠᱟᱹᱞᱤ ᱦᱟᱹᱵᱤᱡ, 20 ᱠᱟᱹᱞᱤ ᱦᱟᱹᱵᱤᱡ ᱱᱚᱰᱮ ᱵᱟᱰᱟᱭᱚᱜ ᱠᱟᱱᱟ, ᱦᱮᱸᱫᱟ ᱵᱷᱟᱜᱮ ᱜᱩᱨᱩ ᱢᱮᱱᱫᱟᱭ, ᱡᱟᱭᱡᱩᱜᱽ ᱡᱤᱭᱚᱱᱤᱧ ᱟᱹᱭᱫᱟᱹᱨᱤ ᱡᱚᱝᱟ ᱢᱮᱱᱛᱮ ᱪᱮᱫ ᱤᱧ ᱪᱤᱠᱟᱭᱟ? ᱪᱮᱫ ᱤᱧ ᱪᱤᱠᱟᱭᱟ? ᱱᱚᱣᱟ ᱵᱚᱱ ᱢᱮᱱ ᱫᱟᱲᱮᱭᱟᱜᱼᱟ, ᱮᱠᱮᱱ ᱩᱱᱤᱭᱟᱜ ᱥᱛᱷᱤᱛᱤ ᱫᱚ ᱵᱟᱝ, ᱱᱚᱰᱮ ᱵᱚᱱ ᱧᱮᱞ ᱫᱟᱲᱮᱭᱟᱜᱼᱟ ᱩᱱᱤᱭᱟᱜ ᱚᱠᱟᱴᱟᱜ ᱥᱮᱸᱫᱽᱨᱟ ᱠᱟᱱ ᱛᱟᱭᱟ, ᱦᱮᱸ? ᱩᱱᱤᱭᱟᱜ ᱥᱟᱨᱪ, ᱩᱱᱤᱭᱟᱜ ᱚᱠᱟᱴᱟᱜ ᱥᱮᱸᱫᱽᱨᱟ ᱠᱟᱱ ᱛᱟᱭᱟ, ᱚᱠᱟᱴᱟᱜ ᱠᱷᱚᱡᱚᱜ ᱠᱟᱱᱟᱭ ᱩᱱᱤ, ᱪᱮᱫ ᱠᱷᱚᱡᱚᱜ ᱠᱟᱱᱟᱭ? ᱡᱩᱫᱤ ᱱᱚᱰᱮ ᱵᱚᱱ ᱚᱠᱟᱴᱟᱜ ᱵᱚᱱ ᱯᱟᱲᱦᱟᱣ ᱠᱮᱫ, ᱩᱱᱤ ᱫᱚ ᱪᱤᱠᱟᱛᱤᱧ ᱟᱹᱭᱫᱟᱹᱨᱤ ᱡᱚᱝᱟ? ᱡᱤᱭᱚᱱ, ᱡᱟᱭᱡᱩᱜᱽ ᱡᱤᱭᱚᱱ ᱫᱚ ᱪᱤᱠᱟᱛᱤᱧ, ᱪᱮᱫ ᱤᱧ ᱪᱤᱠᱟ ᱞᱮᱠᱷᱟᱡ ᱤᱧ ᱧᱟᱢ ᱫᱟᱲᱮᱭᱟᱜᱼᱟ? ᱚᱱᱠᱟ ᱟᱹᱭᱠᱟᱹᱜ ᱠᱟᱱᱟ ᱡᱮ ᱱᱩᱭ ᱦᱚᱲ ᱫᱚ ᱟᱹᱰᱤ ᱢᱚᱡᱽ ᱛᱮ ᱵᱟᱰᱟᱭᱟ, ᱟᱹᱰᱤ ᱢᱚᱡᱽ ᱛᱮ ᱢᱤᱫᱴᱮᱡ ᱠᱟᱛᱷᱟ ᱵᱟᱰᱟᱭᱟ᱾ ᱟᱨ ᱚᱱᱟ ᱠᱟᱛᱷᱟ ᱫᱚ ᱪᱮᱫ ᱠᱟᱱᱟ? ᱩᱱᱤ ᱫᱚ ᱟᱭᱟᱜ ᱡᱤᱭᱚᱱ ᱵᱟᱵᱚᱫ ᱛᱮ ᱛᱷᱚᱲᱟ ᱜᱟᱱ ᱪᱤᱱᱛᱟᱹ ᱫᱚ ᱢᱮᱱᱟᱜ ᱛᱟᱭᱟ᱾ ᱚᱠᱟᱴᱟᱜ ᱠᱟᱛᱷᱟ ᱵᱟᱰᱟᱭᱟ? ᱤᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱢᱟᱨᱠ ᱮ ᱚᱞ ᱠᱟᱫ ᱵᱷᱟᱜᱮ ᱥᱚᱢᱵᱟᱫ, ᱚᱱᱟ 8 ᱦᱟᱹᱴᱤᱧ ᱨᱮᱭᱟᱜ, ᱢᱟᱨᱠ ᱮ ᱚᱞ ᱠᱟᱫ ᱵᱷᱟᱜᱮ ᱥᱚᱢᱵᱟᱫ 8 ᱦᱟᱹᱴᱤᱧ ᱨᱮᱭᱟᱜ 36 ᱠᱟᱹᱞᱤ ᱟᱨ 37 ᱠᱟᱹᱞᱤ ᱨᱮ ᱱᱚᱝᱠᱟ ᱚᱞ ᱠᱟᱱᱟ, ᱮᱱᱛᱮ ᱢᱤᱫᱴᱮᱱ ᱦᱚᱲ ᱜᱚᱴᱟ ᱫᱷᱟᱹᱨᱛᱤ ᱞᱟᱵᱷ ᱛᱮ ᱟᱭᱟᱜ ᱡᱤᱣᱤᱭᱮ ᱠᱷᱩᱣᱟᱹᱣ ᱞᱮ ᱠᱷᱟᱱ ᱪᱮᱫ ᱯᱚᱨᱦᱚ ᱦᱩᱭᱩᱜ ᱛᱟᱭᱟ? ᱮᱱᱛᱮ ᱢᱤᱫᱴᱮᱱ ᱦᱚᱲ ᱟᱭᱟᱜ ᱡᱤᱣᱤ ᱵᱚᱫᱚᱞ ᱛᱮ ᱫᱚ ᱪᱮᱫ ᱮ ᱮᱢ ᱠᱮᱭᱟ? ᱱᱩᱭ ᱡᱩᱣᱟᱹᱱ ᱠᱚᱲᱟ ᱫᱚ ᱟᱹᱰᱤ ᱢᱚᱡᱽ ᱛᱮ ᱵᱟᱰᱟᱭ ᱠᱟᱱᱟ ᱡᱮ ᱡᱚᱛᱚᱣᱟᱜ ᱢᱮᱱᱟᱜ ᱛᱤᱧᱟᱹ, ᱮᱱ ᱨᱮᱦᱚᱸ ᱡᱟᱦᱟᱱ ᱢᱤᱫᱴᱮᱡ ᱡᱤᱱᱤᱥ ᱫᱚ ᱚᱱᱠᱟᱱᱟᱜ ᱠᱟᱱᱟ, ᱚᱱᱟᱴᱟᱜ ᱫᱚ ᱤᱧ ᱴᱷᱮᱡ ᱫᱚ ᱵᱟᱹᱱᱩᱜᱼᱟ᱾ ᱟᱨ ᱚᱱᱟ ᱫᱚ ᱪᱮᱫ ᱠᱟᱱᱟ? ᱤᱥᱥᱚᱨ ᱥᱟᱶᱛᱮ ᱤᱧᱟᱹᱜ ᱦᱮᱞᱢᱮᱞ ᱵᱟᱹᱱᱩᱜ ᱛᱤᱧᱟᱹ᱾ ᱤᱥᱥᱚᱨ ᱥᱟᱶᱛᱮ ᱤᱧᱟᱹᱜ ᱥᱚᱢᱵᱚᱱᱫᱷ ᱵᱟᱹᱱᱩᱜᱼᱟ᱾ ᱤᱧᱟᱹᱜ ᱤᱥᱥᱚᱨ ᱥᱟᱶᱛᱮ ᱡᱩᱲᱟ ᱦᱩᱣᱟ ᱵᱟᱹᱱᱩᱧᱟ᱾ ᱟᱨ ᱚᱱᱟ ᱨᱮᱭᱟᱜ ᱚᱵᱷᱟᱵᱽ ᱩᱱᱤ ᱫᱚ ᱥᱮᱸᱫᱽᱨᱟ ᱧᱮᱞ ᱧᱟᱢ ᱠᱟᱫᱟ᱾ ᱟᱨ ᱚᱱᱟ ᱨᱮᱭᱟᱜ ᱚᱠᱟᱴᱟᱜ ᱚᱵᱷᱟᱵᱽ ᱢᱮᱱᱟᱜ ᱛᱟᱭ, ᱚᱠᱟᱴᱟᱜ ᱛᱤᱨᱯᱤᱛ ᱵᱟᱭ ᱟᱹᱭᱠᱟᱹᱣ ᱫᱟ, ᱤᱥᱥᱚᱨ ᱥᱟᱶᱛᱮ ᱡᱚᱲᱟᱣ ᱦᱩᱣᱟ ᱵᱟᱭ ᱟᱴᱠᱟᱨ ᱧᱟᱢᱮᱫ ᱠᱟᱱᱟ, ᱚᱱᱟ ᱤᱭᱟᱹᱛᱮ ᱩᱱᱤ ᱫᱚ ᱦᱮᱡ ᱠᱟᱱᱟ ᱡᱤᱥᱩ ᱴᱷᱮᱱ᱾ ᱡᱮᱢᱚᱱ ᱡᱤᱥᱩ ᱴᱷᱮᱱ ᱦᱮᱡ ᱠᱟᱛᱮ ᱩᱱᱤ ᱫᱚ ᱚᱱᱟ ᱡᱮᱢᱚᱱ ᱚᱠᱟᱴᱟᱜ ᱚᱵᱷᱟᱵᱽ ᱢᱮᱱᱟᱜ ᱛᱟᱭᱟ, ᱚᱱᱟ ᱪᱟᱵᱟᱭ ᱛᱟᱭ᱾ ᱚᱠᱟᱴᱟᱜ ᱞᱟᱹᱜᱤᱫ ᱛᱮ ᱛᱤᱨᱯᱤᱛ ᱵᱟᱭ ᱟᱹᱭᱠᱟᱹᱣ ᱫᱟ, ᱛᱤᱨᱯᱤᱛ ᱮ ᱟᱹᱭᱠᱟᱹᱣ ᱧᱟᱢ ᱫᱟᱲᱮᱭᱟᱜᱼᱟ᱾ ᱚᱱᱟ ᱤᱭᱟᱹᱛᱮ ᱡᱩᱫᱤ ᱵᱚᱱ ᱧᱮᱞ ᱞᱮᱠᱷᱟᱡ, ᱱᱚᱰᱮ ᱪᱮᱫ ᱞᱮᱠᱟᱛᱮ ᱱᱩᱭ ᱦᱮᱡ ᱮᱱᱟ? ᱱᱚᱰᱮ ᱤᱥᱥᱚᱨᱟᱜ ᱠᱟᱛᱷᱟ ᱨᱮ ᱵᱚᱱ ᱯᱟᱲᱦᱟᱣ ᱞᱮᱠᱷᱟᱡ ᱚᱞ ᱠᱟᱱᱟ, ᱧᱤᱨ ᱥᱩᱨ ᱮᱱᱟ᱾ ᱢᱮᱛᱟᱜ ᱢᱮ, ᱟᱹᱰᱤ ᱟᱠ ᱵᱟᱠ, ᱮᱠᱟᱞ ᱛᱮ ᱵᱟᱹᱧ ᱥᱮᱴᱮᱨ ᱞᱮᱱᱠᱷᱟᱡ ᱧᱟᱢ ᱜᱮ ᱵᱟᱹᱧ ᱧᱟᱢᱟ᱾ ᱟᱫᱚᱢ ᱡᱚᱠᱷᱮᱡ ᱛᱤᱨᱮ ᱢᱟᱱ ᱞᱤᱭᱟ ᱱᱚᱝᱠᱟ ᱵᱚᱱ ᱵᱟᱰᱟᱭ ᱧᱟᱢ ᱞᱮᱠᱷᱟᱡ ᱡᱮ, ᱚᱠᱟᱴᱟᱜ ᱯᱟᱥᱮᱡ ᱛᱤᱱᱟᱹᱜ ᱥᱟᱺᱜᱤᱧ ᱠᱷᱚᱡ ᱪᱚ ᱫᱩᱢᱠᱟ ᱛᱮ ᱪᱟᱞᱟᱜ ᱨᱮᱭᱟᱜ ᱦᱮᱱᱟᱜᱼᱟ, ᱥᱮ ᱚᱠᱟᱴᱟᱜ ᱚᱱᱠᱟᱱ ᱥᱚᱦᱚᱨ ᱨᱮ ᱪᱟᱞᱟᱜ ᱨᱮᱭᱟᱜ ᱦᱮᱱᱟᱜᱼᱟ, ᱟᱨ ᱚᱱᱠᱟ ᱵᱟᱰᱟᱭᱚᱜ ᱠᱟᱱᱟ ᱡᱮ ᱥᱮᱛᱟᱜ ᱵᱮᱞᱟ ᱨᱮ ᱮᱠᱮᱱ ᱢᱤᱫᱴᱮᱡ ᱜᱮ ᱜᱟᱹᱰᱤ ᱦᱮᱱᱟᱜᱼᱟ, ᱟᱨ ᱚᱠᱟ ᱴᱷᱮᱡ ᱜᱟᱹᱰᱤ ᱛᱤᱸᱜᱩᱜᱼᱟ, ᱚᱸᱰᱮ ᱥᱮᱴᱮᱨᱚᱜ ᱨᱮ ᱡᱩᱫᱤ ᱛᱷᱚᱲᱟ ᱜᱟᱱ ᱵᱚᱱ ᱯᱟᱹᱪ ᱞᱮᱱᱠᱷᱟᱡ, ᱞᱮᱴ ᱞᱮᱱᱠᱷᱟᱡ, ᱫᱮᱨᱤ ᱞᱮᱱᱠᱷᱟᱡ, ᱛᱚᱵᱮ ᱪᱮᱫ ᱞᱮᱠᱟ ᱟᱹᱭᱠᱟᱹᱜᱼᱟ? ᱟᱫᱚ ᱚᱱᱟ ᱤᱭᱟᱹᱛᱮ ᱫᱟᱹᱲ ᱫᱟᱹᱲ ᱜᱚᱫ ᱠᱟᱛᱮ ᱚᱸᱰᱮ ᱪᱟᱞᱟᱜ ᱦᱩᱭᱩᱜᱼᱟ, ᱵᱟᱠᱷᱟᱡ ᱫᱚ ᱚᱱᱟ ᱵᱟᱥ ᱫᱚ ᱪᱟᱞᱟᱣ ᱛᱮᱵᱟᱜᱚᱜᱼᱟ᱾ ᱟᱨ ᱚᱠᱟ ᱴᱷᱮᱡ ᱪᱮᱫ ᱠᱟᱹᱢᱤ ᱞᱟᱹᱜᱤᱫ ᱪᱟᱞᱟᱜ ᱨᱮᱭᱟᱜ ᱦᱮᱱᱟᱜᱼᱟ, ᱚᱸᱰᱮ ᱵᱟᱵᱚᱱ ᱥᱮᱴᱮᱨ ᱫᱟᱲᱮᱭᱟᱜᱼᱟ᱾ ᱱᱚᱰᱮ ᱢᱟ ᱡᱤᱭᱚᱱ ᱨᱮᱭᱟᱜ ᱢᱤᱫᱴᱮᱡ ᱡᱟᱭᱡᱩᱜᱽ ᱡᱤᱭᱚᱱ ᱵᱟᱵᱚᱫ ᱛᱮ ᱱᱚᱰᱮ ᱫᱚ ᱥᱮᱸᱫᱽᱨᱟ ᱢᱮᱱᱛᱮ ᱱᱩᱭ ᱦᱮᱡ ᱠᱟᱱᱟ᱾ ᱟᱨ ᱚᱱᱟ ᱤᱭᱟᱹᱛᱮ ᱢᱮᱱᱫᱟ, ᱱᱩᱭ ᱫᱚ ᱫᱟᱹᱲ ᱠᱟᱛᱮ, ᱧᱤᱨ ᱠᱟᱛᱮ ᱚᱸᱰᱮ ᱥᱩᱨ ᱮᱱᱟ᱾ ᱚᱱᱟ ᱧᱤᱨ ᱠᱟᱛᱮ ᱩᱱᱤ ᱴᱷᱮᱡ ᱥᱩᱨ ᱠᱟᱱ, ᱚᱱᱟᱛᱮ ᱵᱟᱰᱟᱭ ᱧᱟᱢᱚᱜ ᱠᱟᱱᱟ ᱡᱮ ᱛᱤᱱᱟᱹᱜ ᱡᱟᱹᱨᱩᱲ ᱡᱤᱱᱤᱥ ᱵᱟᱵᱚᱫ ᱛᱮ ᱩᱱᱤ ᱫᱚ ᱥᱮᱴᱮᱨᱚᱜ ᱠᱟᱱᱟ᱾ ᱛᱤᱱᱟᱹᱜ ᱡᱟᱹᱨᱩᱲ ᱡᱤᱱᱤᱥ ᱠᱟᱱᱟ, ᱡᱟᱹᱨᱩᱲ ᱠᱟᱛᱷᱟ ᱠᱟᱱᱟ, ᱡᱟᱹᱨᱩᱲ ᱩᱱᱤᱭᱟᱜ ᱡᱤᱭᱚᱱ ᱞᱟᱹᱜᱤᱫ ᱛᱮ ᱡᱟᱹᱨᱩᱲᱟᱜ ᱠᱟᱱᱟ, ᱚᱱᱟ ᱵᱟᱰᱟᱭ ᱧᱟᱢ ᱟᱠᱟᱫᱟ᱾ ᱤᱱᱟᱹ ᱢᱚᱛᱚ ᱫᱚ ᱵᱟᱝ, ᱮᱠᱮᱱ ᱧᱤᱨ ᱠᱟᱛᱮ ᱵᱟᱭ ᱪᱟᱞᱟᱣ ᱠᱟᱱᱟ᱾ ᱱᱚᱰᱮ ᱵᱚᱱ ᱧᱮᱞ ᱞᱮᱠᱷᱟᱡ ᱤᱠᱷᱲᱩᱢ ᱠᱟᱛᱮ ᱮ ᱠᱩᱞᱤᱭᱮᱫᱮ ᱠᱟᱱᱟ᱾ ᱤᱠᱷᱲᱩᱢ ᱠᱟᱛᱮ ᱮ ᱠᱩᱞᱤ ᱠᱮᱫᱮᱭᱟ᱾ ᱢᱮᱛᱟᱜ ᱢᱮ, ᱱᱩᱭ ᱟᱡ ᱫᱚ ᱢᱩᱠᱷᱤᱭᱟᱹ ᱦᱚᱲ ᱠᱟᱱᱟᱭ, ᱱᱩᱭ ᱟᱡ ᱫᱚ ᱚᱫᱷᱤᱠᱟᱨᱤ ᱦᱚᱲ ᱠᱟᱱᱟᱭ, ᱢᱮᱱᱠᱷᱟᱱ ᱮᱱ ᱨᱮᱦᱚᱸ ᱢᱤᱫᱴᱮᱡ ᱚᱫᱷᱤᱠᱟᱨᱤ ᱦᱚᱲ ᱢᱤᱫᱴᱮᱡ ᱚᱱᱠᱟᱱ ᱥᱟᱫᱷᱟᱨᱚᱱ ᱦᱚᱲ ᱴᱷᱮᱡ, ᱡᱤᱥᱩ ᱴᱷᱮᱡ ᱪᱮᱫᱟᱜ ᱮ ᱤᱠᱷᱲᱩᱢ ᱠᱟᱛᱮ ᱪᱟᱞᱟᱜᱼᱟ? ᱤᱠᱷᱲᱩᱢ ᱱᱟ᱾ ᱵᱟᱰᱟᱭ ᱜᱮᱭᱟ, ᱢᱤᱫᱴᱮᱡ ᱡᱤᱱᱤᱥ ᱵᱟᱰᱟᱭ ᱜᱮᱭᱟ, ᱡᱤᱥᱩ ᱨᱮᱫᱚ ᱡᱟᱦᱟᱱᱟᱜ ᱚᱱᱠᱟᱱᱟᱜ ᱢᱮᱱᱟᱜᱼᱟ, ᱚᱠᱟᱴᱟᱜ ᱛᱮᱫᱚ ᱵᱷᱤᱲ ᱠᱮ ᱵᱷᱤᱲ ᱩᱱᱤ ᱠᱚ ᱯᱟᱸᱡᱟᱭᱮᱫᱮ ᱠᱟᱱᱟ, ᱜᱟᱫᱮᱞ ᱥᱮ ᱜᱟᱫᱮᱞ ᱦᱚᱲ ᱩᱱᱤ ᱠᱚ ᱯᱟᱸᱡᱟᱭᱮᱫᱮ ᱠᱟᱱᱟ᱾ ᱡᱤᱥᱩ ᱨᱮ ᱡᱟᱦᱟᱱᱟᱜ ᱚᱱᱠᱟᱱᱟᱜ ᱵᱤᱥᱮᱥ ᱠᱟᱛᱷᱟ ᱫᱚ ᱢᱮᱱᱟᱜᱼᱟ, ᱡᱟᱦᱟᱱᱟᱜ ᱚᱱᱠᱟᱱᱟᱜ ᱡᱤᱱᱤᱥ ᱢᱮᱱᱟᱜᱼᱟ, ᱚᱠᱟᱴᱟᱜ ᱛᱮ ᱩᱱᱤ ᱫᱚ ᱩᱱᱟᱹᱜ ᱦᱚᱲᱮ ᱟᱹᱭᱩᱨ ᱫᱟᱲᱮᱭᱟᱠᱚ ᱠᱟᱱᱟ, ᱩᱱᱟᱹᱜ ᱦᱚᱲ ᱩᱱᱤ ᱠᱚ ᱯᱟᱸᱡᱟᱭᱮᱫᱮ ᱠᱟᱱᱟ, ᱚᱱᱟ ᱡᱤᱱᱤᱥ ᱫᱚ ᱩᱱᱤ ᱫᱚ ᱵᱟᱰᱟᱭ ᱜᱮᱭᱟ᱾ ᱟᱨ ᱚᱱᱟ ᱤᱭᱟᱹᱛᱮ ᱡᱤᱥᱩ ᱚᱠᱟᱴᱟᱜ ᱦᱚᱨ ᱛᱮ ᱪᱟᱞᱟᱜ ᱠᱟᱱ, ᱚᱱᱟ ᱦᱚᱨ ᱛᱮ, ᱱᱚᱰᱮ ᱪᱮᱫ ᱞᱮᱠᱟ ᱚᱞ ᱵᱚᱱ ᱯᱟᱲᱦᱟᱣ ᱠᱮᱫᱟ, ᱟᱨ ᱦᱚᱨ ᱛᱮᱭᱮ ᱩᱰᱩᱠ ᱪᱟᱞᱟᱜ ᱠᱟᱱ ᱛᱟᱦᱮᱸ ᱠᱟᱱ ᱨᱮ, ᱱᱩᱭ ᱫᱚ ᱧᱤᱨ ᱥᱩᱨ ᱮᱱᱟ ᱟᱨ ᱩᱱᱤ ᱴᱷᱮᱱ ᱤᱠᱷᱲᱩᱢ ᱠᱟᱛᱮᱭᱮ ᱢᱮᱛᱟᱭ ᱠᱟᱱᱟ᱾ ᱡᱤᱥᱩᱣᱟᱜ ᱦᱚᱨ ᱨᱮ ᱪᱟᱞᱟᱜ, ᱚᱠᱟᱴᱟᱜ ᱦᱚᱨ ᱛᱮ ᱡᱤᱥᱩ ᱪᱟᱞᱟᱜ ᱠᱟᱱ, ᱚᱱᱟ ᱦᱚᱨ ᱨᱮ ᱧᱤᱨ ᱪᱟᱞᱟᱣ ᱠᱟᱛᱮ, ᱥᱩᱨ ᱠᱟᱛᱮ ᱚᱸᱰᱮ ᱤᱠᱷᱲᱩᱢᱚᱜ, ᱱᱚᱣᱟ ᱠᱚᱫᱚ ᱢᱤᱫᱴᱮᱡ ᱚᱫᱷᱤᱠᱟᱨᱤ ᱦᱚᱲ ᱞᱟᱹᱜᱤᱫ ᱫᱚ ᱢᱤᱫᱴᱮᱡ ᱞᱟᱡᱟᱣ ᱯᱟᱲᱟᱜ ᱨᱮᱭᱟᱜ ᱡᱤᱱᱤᱥ ᱠᱟᱱᱟ᱾ ᱢᱮᱱᱠᱷᱟᱱ ᱱᱩᱭ ᱫᱚ ᱵᱟᱰᱟᱭ ᱠᱟᱱ ᱛᱟᱦᱮᱱᱟ, ᱡᱚᱛᱚ ᱮᱴᱟᱜ ᱦᱚᱲ ᱠᱚ ᱥᱟᱢᱟᱝ ᱨᱮ ᱟᱸᱜᱚᱪ ᱞᱟᱹᱜᱤᱫ ᱛᱮ ᱥᱩᱨ ᱠᱟᱱᱟ᱾ ᱟᱸᱜᱚᱪ ᱫᱟᱭ ᱡᱮ ᱟᱢ ᱴᱷᱮᱡ ᱠᱷᱚᱱ ᱜᱮ ᱤᱧ ᱫᱚ ᱤᱧᱟᱹᱜ ᱡᱤᱭᱚᱱ ᱞᱟᱹᱜᱤᱫ ᱛᱤᱨᱤᱯᱛ ᱫᱚᱧ ᱧᱟᱢ ᱫᱟᱲᱮᱭᱟᱜᱼᱟ, ᱛᱤᱨᱯᱛᱤ ᱫᱚ ᱤᱧ ᱫᱚᱧ ᱧᱟᱢ ᱫᱟᱲᱮᱭᱟᱜᱼᱟ᱾ ᱩᱱᱤ ᱫᱚ ᱢᱤᱫᱴᱮᱡ ᱠᱟᱛᱷᱟ ᱵᱟᱰᱟᱭ ᱜᱮᱭᱟ ᱡᱮ ᱮᱠᱮᱱ ᱡᱤᱥᱩ ᱦᱚᱛᱮ ᱛᱮᱜᱮ ᱤᱧᱟᱹᱜ ᱚᱠᱟᱴᱟᱜ ᱚᱠᱩᱞᱟᱹᱱ ᱦᱮᱱᱟᱜ, ᱚᱠᱟᱴᱟᱜ ᱚᱵᱷᱟᱣ ᱢᱮᱱᱟᱜ ᱛᱤᱧᱟᱹ, ᱚᱱᱟ ᱡᱤᱥᱩ ᱦᱚᱛᱮ ᱛᱮᱜᱮ ᱤᱧᱟᱹᱜ ᱚᱠᱩᱞᱟᱹᱱ ᱫᱚ ᱪᱟᱵᱟᱜᱼᱟ᱾ ᱟᱨ ᱚᱱᱟ ᱤᱭᱟᱹᱛᱮ ᱵᱟᱭ ᱞᱟᱡᱟᱣ ᱞᱮᱱᱟ, ᱵᱟᱭ ᱞᱟᱡᱟᱣ ᱞᱮᱱᱟ᱾ ᱟᱨ ᱪᱮᱫ ᱠᱷᱚᱡᱚᱜ ᱠᱟᱱᱟᱭ? ᱡᱟᱭᱡᱩᱜᱽ ᱡᱤᱭᱚᱱ ᱨᱮᱭᱟᱜ ᱟᱹᱭᱫᱟᱹᱨᱤ ᱡᱚᱝ ᱢᱮᱱᱮᱫ ᱠᱟᱱᱟ᱾ ᱡᱟᱭᱡᱩᱜᱽ ᱡᱤᱭᱚᱱ ᱨᱮᱭᱟᱜ ᱟᱹᱭᱫᱟᱹᱨᱤ ᱡᱚᱝ ᱮ ᱢᱮᱱᱮᱫ ᱠᱟᱱᱟ᱾ ᱱᱚᱣᱟ ᱫᱷᱟᱹᱨᱛᱤ ᱨᱮ ᱟᱭᱢᱟ ᱦᱚᱲ ᱚᱱᱠᱟ ᱢᱮᱱᱟᱜ ᱠᱚᱣᱟ, ᱚᱠᱚᱭ ᱫᱚ ᱥᱮᱨᱢᱟ ᱨᱮᱱ ᱚᱠᱚᱭ ᱤᱥᱥᱚᱨ ᱠᱟᱱᱟᱭ, ᱥᱤᱥᱤᱨᱡᱟᱹᱣᱤᱡ ᱤᱥᱥᱚᱨ ᱠᱟᱱᱟᱭ, ᱩᱱᱤ ᱥᱟᱶᱛᱮ ᱦᱮᱞᱢᱮᱞ ᱫᱚᱦᱚ ᱞᱟᱹᱜᱤᱫ, ᱩᱱᱤ ᱥᱟᱶᱛᱮ ᱡᱚᱲᱟᱜ ᱞᱟᱹᱜᱤᱫ, ᱩᱱᱤ ᱪᱮᱫ ᱪᱤᱠᱟᱭ ᱢᱮᱱᱮᱫ ᱠᱟᱱ, ᱩᱱᱤ ᱥᱟᱶᱛᱮ ᱛᱟᱦᱮᱱ ᱞᱟᱹᱜᱤᱫ, ᱩᱱᱤᱭᱟᱜ ᱥᱟᱱᱟ ᱵᱟᱰᱟᱭ ᱞᱟᱹᱜᱤᱫ ᱛᱮ ᱱᱚᱣᱟ ᱫᱷᱟᱹᱨᱛᱤ ᱨᱮ ᱟᱭᱢᱟ ᱦᱚᱲ ᱢᱮᱱᱟᱜ ᱠᱚᱣᱟ, ᱚᱠᱚᱭ ᱫᱚ ᱵᱟᱝ ᱥᱟᱱᱟᱭᱮᱫ ᱠᱚᱣᱟ, ᱵᱟᱠᱚ ᱥᱮᱸᱫᱽᱨᱟᱭᱮᱫᱮ ᱠᱟᱱᱟ᱾ ᱱᱚᱰᱮ ᱡᱩᱫᱤ ᱵᱚᱱ ᱧᱮᱞ ᱞᱮᱠᱷᱟᱡ, ᱱᱩᱭ ᱠᱤᱥᱟᱹᱬ ᱦᱚᱲ, ᱱᱩᱭ ᱚᱠᱚᱭ ᱢᱩᱠᱷᱤᱭᱟᱹ ᱞᱮᱠᱟᱱ ᱦᱚᱲ ᱠᱟᱱᱟᱭ, ᱱᱩᱭᱟᱜ ᱢᱚᱱᱮ ᱨᱮ ᱦᱮᱱᱟᱜ ᱛᱟᱭᱟ ᱡᱮ ᱩᱱᱤ ᱤᱥᱥᱚᱨᱮ ᱥᱮᱸᱫᱽᱨᱟᱭ, ᱤᱥᱥᱚᱨᱮ ᱧᱟᱢᱮ᱾ ᱟᱫᱚ ᱤᱱᱟᱹ ᱠᱟᱛᱮ ᱪᱮᱫ ᱦᱩᱭᱩᱜ ᱠᱟᱱᱟ? ᱪᱮᱫ ᱦᱩᱭᱱᱟ ᱱᱩᱭᱟᱜ ᱡᱤᱭᱚᱱ ᱨᱮ? ᱴᱷᱤᱠ ᱜᱮᱭᱟ, ᱟᱹᱰᱤ ᱡᱟᱹᱨᱩᱲ ᱜᱮᱭᱟ ᱟᱵᱚ ᱦᱚᱸ ᱤᱥᱥᱚᱨ ᱚᱠᱚᱭ ᱥᱤᱥᱤᱨᱡᱟᱹᱣᱤᱡ ᱠᱟᱱᱟ, ᱤᱧᱮ ᱥᱤᱨᱡᱟᱹᱣ ᱠᱟᱫᱤᱧ, ᱱᱚᱣᱟ ᱫᱷᱟᱹᱨᱛᱤᱭᱮ ᱪᱟᱞᱟᱣ ᱵᱮᱱᱟᱣᱮᱫ ᱠᱟᱱ, ᱩᱱᱤ ᱴᱷᱮᱱ ᱪᱟᱞᱟᱜ ᱡᱟᱹᱨᱩᱲᱟ, ᱩᱱᱤ ᱥᱮᱸᱫᱽᱨᱟᱭ ᱟᱹᱰᱤ ᱡᱟᱹᱨᱩᱲᱟ, ᱩᱱᱤ ᱥᱟᱶᱛᱮ ᱦᱮᱞᱢᱮᱞ ᱟᱹᱰᱤ ᱡᱟᱹᱨᱩᱲ ᱜᱮᱭᱟ᱾ ᱤᱱᱟᱹ ᱠᱟᱛᱮ ᱪᱮᱫ ᱦᱩᱭᱩᱜ ᱠᱟᱱᱟ? ᱩᱱᱤ ᱚᱠᱟᱴᱟᱜ ᱠᱷᱚᱡᱮᱫ ᱠᱟᱱ, ᱩᱱᱤᱭᱟᱜ ᱠᱷᱚᱡ ᱨᱮᱭᱟᱜ ᱢᱤᱫᱴᱮᱡ ᱟᱸᱫᱷᱟ ᱨᱮ ᱢᱮᱱᱟᱭᱟ, ᱚᱱᱟ ᱱᱚᱰᱮ ᱵᱚᱱ ᱪᱮᱫᱟ᱾ ᱢᱤᱫᱴᱮᱡ ᱵᱷᱩᱞ ᱨᱮ ᱢᱮᱱᱟᱭᱟ, ᱢᱤᱫᱴᱮᱡ ᱠᱚᱱᱯᱷᱤᱭᱩᱡᱚᱱ ᱨᱮ ᱢᱮᱱᱟᱭᱟ, ᱢᱤᱫᱴᱮᱡ ᱜᱟᱞᱟᱛ ᱯᱷᱟᱹᱢᱤ ᱨᱮ ᱩᱱᱤ ᱢᱮᱱᱟᱭᱟ᱾ ᱛᱤᱨᱮ ᱱᱚᱰᱮ ᱵᱚᱱ ᱧᱮᱞ ᱞᱮᱠᱷᱟᱡ, 17 ᱠᱟᱹᱞᱤ ᱨᱮᱭᱟᱜ ᱫᱚᱥᱟᱨ ᱦᱤᱥᱥᱟᱹ ᱨᱮᱵᱚᱱ ᱧᱮᱞ ᱞᱮᱠᱷᱟᱡ, ᱱᱚᱰᱮ ᱪᱮᱫ ᱞᱮᱠᱟ ᱵᱟᱲᱟᱭᱚᱜ ᱠᱟᱱᱟ? ᱱᱩᱭ ᱦᱚᱲ ᱧᱤᱨ ᱥᱩᱨ ᱮᱱᱟ ᱟᱨ ᱩᱱᱤ ᱴᱷᱮᱱ ᱤᱠᱷᱲᱩᱢ ᱠᱟᱛᱮᱭᱮ ᱠᱩᱞᱤ ᱠᱮᱫᱮᱭᱟ, "ᱦᱮᱸᱫᱟ ᱵᱷᱟᱜᱮ ᱜᱩᱨᱩ, ᱡᱟᱭᱡᱩᱜᱽ ᱡᱤᱭᱚᱱᱤᱧ ᱟᱹᱭᱫᱟᱹᱨᱤ ᱡᱚᱝᱟ ᱢᱮᱱᱛᱮ ᱪᱮᱫ ᱤᱧ ᱪᱤᱠᱟᱭᱟ? ᱪᱮᱫ ᱤᱧ ᱪᱤᱠᱟᱭᱟ?" ᱴᱷᱤᱠ ᱜᱮᱭᱟ, ᱟᱢ ᱡᱩᱫᱤ ᱵᱚᱱ ᱢᱮᱱ ᱞᱮᱠᱷᱟᱡ, ᱟᱢ ᱫᱚ ᱥᱟᱹᱨᱤ ᱥᱟᱹᱨᱤ ᱥᱟᱹᱦᱤ ᱡᱚᱜᱟ ᱜᱮᱢ ᱦᱮᱡ ᱠᱟᱱᱟ᱾ ᱟᱨ ᱟᱢ ᱪᱤᱱᱛᱟᱹ ᱢᱮᱱᱟᱜ ᱛᱟᱢᱟ, ᱡᱟᱭᱡᱩᱜᱽ ᱡᱤᱭᱚᱱ ᱟᱢ ᱴᱷᱮᱱ ᱵᱟᱹᱱᱩᱜᱼᱟ, ᱚᱱᱟ ᱟᱹᱰᱤ ᱵᱷᱟᱜᱮ ᱡᱤᱱᱤᱥ ᱠᱟᱱᱟ, ᱚᱠᱟᱴᱟᱜ ᱞᱟᱹᱜᱤᱫ ᱛᱮ ᱟᱢᱮᱢ ᱠᱷᱚᱡᱚᱜ ᱠᱟᱱᱟ, ᱥᱮᱸᱫᱽᱨᱟ ᱵᱟᱲᱟᱭᱮᱫ ᱠᱟᱱᱟ᱾ ᱟᱢ ᱫᱚ ᱢᱮᱛᱟᱜ ᱢᱮ, ᱥᱟᱹᱦᱤ ᱢᱩᱫᱽᱫᱟ ᱞᱟᱹᱜᱤᱫ, ᱥᱟᱹᱦᱤ ᱡᱤᱱᱤᱥ ᱞᱟᱹᱜᱤᱫ, ᱚᱠᱟᱴᱟᱜ ᱥᱟᱹᱦᱤ ᱡᱤᱱᱤᱥ ᱠᱟᱱᱟ, ᱟᱢᱟᱜ ᱢᱟᱱᱣᱟ ᱠᱚᱣᱟᱜ ᱡᱤᱭᱚᱱ ᱞᱟᱹᱜᱤᱫ ᱚᱠᱟᱴᱟᱜ ᱡᱟᱭᱡᱩᱜᱽ ᱡᱤᱭᱚᱱ ᱠᱟᱱᱟ, ᱚᱱᱟ ᱫᱚ ᱥᱟᱹᱦᱤ ᱡᱤᱭᱚᱱ ᱠᱟᱱᱟ᱾ ᱚᱱᱟ ᱡᱤᱭᱚᱱ ᱧᱟᱢ ᱞᱟᱹᱜᱤᱫ ᱛᱮ ᱢᱮᱛᱟᱜ ᱢᱮ, ᱥᱟᱹᱦᱤ ᱢᱩᱫᱽᱫᱟ ᱨᱮ ᱞᱟᱹᱜᱤᱫ ᱟᱢ ᱫᱚ ᱥᱮᱸᱫᱽᱨᱟᱭᱮᱫ ᱠᱟᱱᱟᱢ᱾ ᱟᱨ ᱤᱱᱟᱹ ᱦᱚᱸ ᱵᱟᱝ, ᱟᱢ ᱫᱚ ᱴᱷᱤᱠ ᱦᱚᱲ ᱴᱷᱮᱡ ᱜᱮᱢ ᱥᱮᱴᱮᱨ ᱠᱟᱱᱟ᱾ ᱚᱠᱚᱭ ᱡᱟᱭᱡᱩᱜᱽ ᱡᱤᱭᱚᱱᱮ ᱮᱢ ᱫᱟᱲᱮᱭᱟᱢᱟ, ᱯᱨᱚᱵᱷᱩ ᱡᱤᱥᱩ ᱢᱟᱥᱤ ᱚᱠᱚᱭ ᱵᱟᱵᱟᱧᱪᱟᱣᱤᱡ ᱠᱟᱱᱟᱭ, ᱩᱱᱤ ᱴᱷᱮᱡ ᱜᱮᱢ ᱥᱮᱴᱮᱨ ᱠᱟᱱᱟ᱾ ᱤᱱᱟᱹ ᱢᱚᱛᱚ ᱫᱚ ᱵᱟᱝ, ᱢᱮᱱᱠᱷᱟᱱ ᱱᱚᱣᱟ ᱦᱚᱸ ᱠᱟᱱ ᱜᱮᱭᱟ ᱡᱮ ᱟᱢ ᱫᱚ ᱥᱟᱹᱦᱤ ᱥᱚᱢᱚᱭ ᱨᱮᱢ ᱦᱮᱡ ᱠᱟᱱᱟ᱾ ᱡᱩᱣᱟᱹᱱ ᱠᱟᱱᱟᱢ, ᱠᱤᱥᱟᱹᱬ ᱜᱮᱭᱟᱢ, ᱟᱨ ᱥᱟᱹᱦᱤ ᱥᱚᱢᱚᱭ ᱨᱮ ᱟᱢ ᱩᱱᱤ ᱴᱷᱮᱱᱮᱢ ᱦᱮᱡ ᱠᱟᱱᱟ᱾ ᱟᱨ ᱟᱢᱟᱜ ᱦᱤᱡᱩᱜ ᱨᱮᱭᱟᱜ ᱛᱟᱹᱨᱤᱠᱟ ᱦᱚᱸ ᱟᱹᱰᱤ ᱢᱚᱡᱽ ᱜᱮᱛᱟᱢᱟ᱾ ᱪᱮᱫ ᱪᱤᱠᱟ ᱠᱮᱫᱟᱭ? ᱤᱠᱷᱲᱩᱢ ᱠᱟᱛᱮ ᱟᱢᱮᱢ ᱠᱩᱞᱤᱭᱮᱫᱮ ᱠᱟᱱᱟ᱾ ᱥᱟᱹᱦᱤ ᱛᱟᱹᱨᱤᱠᱟ ᱠᱟᱱ ᱜᱮᱭᱟ, ᱥᱟᱹᱦᱤ ᱞᱮᱠᱟ ᱛᱮᱜᱮ ᱟᱢ ᱫᱚ ᱩᱱᱤ ᱴᱷᱮᱱ ᱦᱮᱡ ᱠᱟᱱᱟ᱾ ᱱᱚᱣᱟ ᱠᱚ ᱦᱩᱭ ᱠᱟᱛᱮ ᱨᱮᱦᱚᱸ ᱩᱱᱤ ᱫᱚ ᱪᱮᱫ ᱜᱟᱹᱞᱛᱤ ᱨᱮ ᱛᱟᱦᱮᱸ ᱠᱟᱱᱟ? ᱱᱚᱣᱟ ᱠᱚ ᱡᱚᱛᱚ ᱦᱩᱭ ᱠᱟᱛᱮ ᱨᱮᱦᱚᱸ ᱥᱟᱹᱦᱤ ᱵᱟᱵᱚᱫ ᱛᱮᱜᱮ ᱟᱢ ᱫᱚ ᱥᱟᱹᱦᱤ ᱠᱟᱛᱷᱟ ᱞᱟᱹᱜᱤᱫ, ᱥᱟᱹᱦᱤ ᱡᱤᱭᱚᱱ ᱞᱟᱹᱜᱤᱫ, ᱥᱟᱹᱦᱤ ᱦᱚᱲ ᱴᱷᱮᱱ ᱟᱢ ᱚᱸᱰᱮᱢ ᱥᱮᱴᱮᱨ ᱠᱟᱱᱟ, ᱢᱮᱱᱠᱷᱟᱱ ᱮᱱ ᱨᱮᱦᱚᱸ ᱪᱮᱫ ᱜᱟᱹᱞᱛᱤ ᱠᱮᱫᱟᱭ ᱱᱩᱭ ᱡᱩᱣᱟᱹᱱ ᱠᱚᱲᱟ? ᱵᱟᱨᱭᱟ ᱡᱤᱱᱤᱥ ᱚᱠᱟᱴᱟᱜ ᱫᱚ ᱱᱩᱭᱮ ᱵᱷᱩᱞᱮᱫ ᱠᱟᱱ ᱟᱨ ᱦᱩᱭ ᱫᱟᱲᱮᱭᱟᱜᱼᱟ, ᱚᱱᱟ ᱵᱷᱩᱞ ᱟᱵᱚᱣᱟᱜ ᱥᱚᱢᱟᱡᱽ ᱨᱮᱦᱚᱸ ᱯᱟᱥᱮᱡ ᱵᱚᱱ ᱧᱮᱞ ᱫᱟᱲᱮᱭᱟᱜᱼᱟ᱾ ᱱᱩᱭ ᱫᱚ ᱪᱮᱫ ᱦᱩᱫᱤᱥ ᱫᱟᱭ? ᱱᱩᱭ ᱫᱚ ᱦᱩᱫᱤᱥ ᱫᱟᱭ ᱡᱮ ᱵᱟᱧᱪᱟᱣ ᱫᱚᱵᱚᱱ ᱠᱟᱢᱟᱣ ᱫᱟᱲᱮᱭᱟᱜᱼᱟ, ᱵᱟᱧᱪᱟᱣ ᱫᱚᱵᱚᱱ ᱠᱟᱢᱟᱣ ᱫᱟᱲᱮᱭᱟᱜᱼᱟ᱾ ᱢᱮᱛᱟᱜ ᱢᱮ, ᱡᱟᱦᱟᱱᱟᱜ ᱤᱧ ᱪᱤᱠᱟ ᱞᱮᱠᱷᱟᱡ ᱚᱱᱟ ᱫᱚᱧ ᱧᱟᱢ ᱫᱟᱲᱮᱭᱟᱜᱼᱟ᱾ ᱪᱮᱫ ᱞᱮᱠᱟᱛᱮ ᱩᱱᱤ ᱫᱚ ᱟᱭᱟᱜ ᱴᱟᱠᱟ ᱯᱚᱭᱥᱟᱭ ᱧᱟᱢ ᱠᱮᱫᱟ, ᱢᱤᱫᱴᱮᱡ ᱚᱫᱷᱤᱠᱟᱨᱤ ᱵᱮᱱᱟᱜ ᱞᱟᱹᱜᱤᱫ, ᱢᱩᱠᱷᱤᱭᱟᱹ ᱵᱮᱱᱟᱜ ᱞᱟᱹᱜᱤᱫ ᱯᱟᱥᱮ ᱢᱚᱡᱽ ᱛᱮ ᱚᱞᱚᱜ ᱯᱟᱲᱦᱟᱜ ᱠᱟᱛᱮ ᱢᱤᱫᱴᱮᱡ ᱰᱤᱜᱽᱨᱤ ᱧᱟᱢ ᱠᱮᱫᱟ, ᱪᱮᱫ ᱞᱮᱠᱟᱛᱮ ᱯᱟᱥᱮ ᱮᱴᱟᱜ ᱠᱚ ᱡᱤᱱᱤᱥ, ᱢᱤᱫᱴᱮᱡ ᱢᱳᱨᱟᱞ ᱵᱷᱮᱞᱤᱭᱩ, ᱢᱮᱛᱟᱜ ᱢᱮ, ᱦᱚᱲ ᱵᱟᱭ ᱮᱜᱮᱨ ᱠᱮᱫ ᱠᱚᱣᱟ, ᱵᱟᱭ ᱡᱟᱦᱟᱸᱭ ᱫᱟᱞ ᱞᱮᱫ ᱠᱚᱣᱟ, ᱵᱟᱹᱲᱤᱡ ᱠᱟᱛᱷᱟ ᱵᱟᱭ ᱨᱚᱲ ᱞᱮᱫᱟ, ᱟᱨ ᱚᱱᱠᱟ ᱞᱮᱠᱟᱛᱮ ᱩᱱᱤ ᱫᱚ ᱪᱮᱫ ᱪᱤᱠᱟ ᱠᱮᱫᱟᱭ? ᱢᱮᱛᱟᱜ ᱢᱮ, ᱱᱚᱣᱟ ᱡᱚᱛᱚ ᱠᱚ ᱡᱤᱱᱤᱥᱮ ᱧᱟᱢ ᱠᱮᱫᱟ᱾ ᱪᱮᱫ ᱞᱮᱠᱟ ᱮᱴᱟᱜ ᱡᱤᱱᱤᱥ ᱩᱱᱤ ᱦᱟᱥᱤᱞ ᱠᱮᱫᱟᱭ, ᱧᱟᱢ ᱠᱮᱫᱟᱭ, ᱴᱷᱤᱠ ᱚᱱᱠᱟ ᱜᱮ ᱩᱱᱤ ᱫᱚ ᱪᱮᱫ ᱪᱤᱠᱟᱭᱮᱫᱟᱭ? ᱵᱟᱧᱪᱟᱣ, ᱥᱮ ᱢᱮᱛᱟᱜ ᱢᱮ, ᱡᱟᱭᱡᱩᱜᱽ ᱡᱤᱭᱚᱱ ᱧᱟᱢ ᱞᱟᱹᱜᱤᱫ ᱛᱮ ᱢᱮᱱᱫᱟᱭ, ᱪᱮᱫ ᱤᱧ ᱪᱤᱠᱟᱭᱟ? ᱪᱮᱫ ᱪᱤᱠᱟ ᱞᱮᱠᱷᱟᱡ ᱤᱧ ᱫᱚᱧ ᱧᱟᱢᱟ? ᱯᱟᱹᱦᱤᱞ ᱡᱤᱱᱤᱥ, ᱩᱱᱤ ᱫᱚ ᱦᱩᱫᱤᱥ ᱫᱟᱭ, ᱵᱟᱧᱪᱟᱣ ᱫᱚᱵᱚᱱ ᱠᱟᱢᱟᱣ ᱫᱟᱲᱮᱭᱟᱜᱼᱟ, ᱠᱟᱢᱟᱣ ᱫᱟᱲᱮᱭᱟᱜᱼᱟ᱾ ᱫᱚᱥᱟᱨᱟᱜ ᱡᱤᱱᱤᱥ, ᱚᱠᱟᱴᱟᱜ ᱫᱚ ᱵᱷᱩᱞ ᱠᱟᱱ ᱛᱟᱭᱟ, ᱱᱚᱣᱟ ᱯᱟᱹᱦᱤᱞ ᱵᱷᱩᱞ ᱠᱟᱱ ᱛᱟᱭᱟ᱾ ᱫᱚᱥᱟᱨᱟᱜ ᱡᱤᱱᱤᱥ, ᱩᱱᱤ ᱫᱚ ᱦᱩᱫᱤᱥ ᱫᱟᱭ ᱡᱮ ᱵᱟᱧᱪᱟᱣ ᱫᱚ ᱢᱤᱫᱴᱮᱡ ᱯᱩᱨᱚᱥᱠᱟᱨ ᱠᱟᱱᱟ, ᱛᱚᱦᱯᱷᱟ ᱠᱟᱱᱟ, ᱯᱩᱨᱚᱥᱠᱟᱨ ᱠᱟᱱᱟ, ᱯᱨᱟᱭᱤᱡᱽ ᱠᱟᱱᱟ᱾ ᱯᱨᱟᱭᱤᱡᱽ ᱵᱚᱱ ᱵᱩᱡᱷᱟᱹᱣᱮᱫ ᱠᱟᱱ ᱜᱮᱭᱟ ᱡᱟᱹᱱᱤᱡ, ᱦᱮᱸ? ᱵᱚᱞ ᱮᱱᱮᱡ ᱨᱮ ᱡᱩᱫᱤ ᱢᱤᱫᱴᱮᱡ ᱴᱤᱢ ᱡᱤᱛᱟᱹᱣ ᱞᱮᱱᱠᱷᱟᱡ ᱯᱷᱟᱭᱱᱟᱞ ᱢᱮᱪ, ᱯᱨᱟᱭᱤᱡᱽ ᱠᱚ ᱧᱟᱢᱟ᱾ ᱢᱤᱫᱴᱮᱡ ᱚᱠᱚᱭ ᱨᱮᱥ ᱨᱮ ᱢᱮᱱᱟᱭ, ᱫᱟᱹᱲᱮᱫ ᱠᱟᱱ ᱠᱷᱟᱡ, ᱯᱷᱟᱥᱴ ᱦᱮᱡ ᱞᱮᱱᱠᱷᱟᱡ ᱯᱨᱟᱭᱤᱡᱽ ᱮ ᱧᱟᱢᱟ᱾ ᱵᱚᱞᱮ ᱠᱩᱨᱩᱢᱩᱴᱩ ᱠᱮᱫᱟᱭ, ᱡᱤᱛᱟᱹᱣ ᱱᱟ, ᱟᱫᱚ ᱚᱱᱟ ᱤᱭᱟᱹᱛᱮ ᱯᱨᱟᱭᱤᱡᱽ ᱮ ᱧᱟᱢ ᱠᱮᱫᱟ᱾ ᱴᱷᱤᱠ ᱚᱱᱠᱟ ᱜᱮ ᱦᱩᱫᱤᱥ ᱫᱟᱭ ᱱᱩᱭ, ᱟᱨ ᱚᱱᱟ ᱫᱚ ᱢᱤᱫᱴᱮᱡ ᱵᱷᱩᱞ ᱠᱟᱱᱟ᱾ ᱟᱯᱮ ᱢᱩᱫᱽᱨᱮ ᱡᱟᱦᱟᱸᱭ ᱡᱩᱫᱤ ᱱᱚᱝᱠᱟ ᱯᱮ ᱦᱩᱫᱤᱥᱮᱫ ᱠᱟᱱ, ᱡᱩᱫᱤ ᱯᱮ ᱦᱩᱫᱤᱥᱮᱫ ᱠᱟᱱ, ᱤᱧ ᱡᱟᱦᱟᱱᱟᱜ ᱤᱧ ᱪᱤᱠᱟᱭᱮᱫᱟ, ᱚᱱᱟ ᱤᱭᱟᱹᱛᱮ ᱵᱟᱧᱪᱟᱣ ᱤᱧ ᱧᱟᱢ ᱫᱟᱲᱮᱭᱟᱜᱼᱟ, ᱥᱮ ᱤᱧ ᱫᱚ ᱵᱟᱧᱪᱟᱣ ᱫᱚ ᱢᱤᱫᱴᱮᱡ ᱯᱨᱟᱭᱤᱡᱽ ᱠᱟᱱᱟ, ᱚᱱᱟ ᱫᱚ ᱡᱟᱦᱟᱱᱟᱜ ᱤᱧ ᱪᱤᱠᱟ ᱞᱮᱠᱷᱟᱡ ᱯᱨᱟᱭᱤᱡᱽ ᱞᱮᱠᱟ ᱤᱥᱥᱚᱨ ᱤᱧᱮ ᱤᱢᱟᱹᱧᱟ᱾ ᱟᱫᱚᱢ ᱦᱚᱲ ᱱᱚᱣᱟ ᱫᱷᱟᱹᱨᱛᱤ ᱨᱮ ᱚᱱᱠᱟᱱ ᱢᱮᱱᱟᱜ ᱠᱚᱣᱟ, ᱱᱚᱝᱠᱟ ᱠᱚ ᱦᱩᱫᱤᱥ ᱫᱟ, ᱡᱩᱫᱤ ᱤᱧ ᱤᱥᱥᱚᱨ ᱞᱟᱹᱜᱤᱫ ᱛᱮ, ᱤᱥᱥᱚᱨ ᱵᱟᱵᱟ ᱞᱟᱹᱜᱤᱫ ᱛᱮ ᱟᱭᱢᱟ ᱡᱤᱱᱤᱥ ᱤᱧ ᱪᱤᱠᱟ ᱞᱮᱠᱷᱟᱡ, ᱟᱭᱢᱟ ᱡᱤᱱᱤᱥ ᱤᱧ ᱪᱤᱠᱟ ᱞᱮᱠᱷᱟᱡ, ᱟᱭᱢᱟ ᱵᱷᱟᱹᱞᱟᱹᱭ ᱨᱮᱭᱟᱜ ᱤᱧ ᱠᱟᱹᱢᱤ ᱞᱮᱠᱷᱟᱡ, ᱛᱚᱵᱮ ᱚᱱᱟ ᱵᱚᱫᱚᱞ ᱛᱮ ᱤᱥᱥᱚᱨ ᱫᱚ ᱤᱧᱮ ᱡᱟᱭᱡᱩᱜᱽ ᱡᱤᱭᱚᱱᱮ ᱤᱢᱟᱹᱧᱟ᱾ ᱟᱨ ᱚᱱᱟ ᱵᱟᱧᱪᱟᱣᱮ ᱤᱢᱟᱹᱧᱟ᱾ ᱚᱱᱟ ᱯᱩᱨᱚᱥᱠᱟᱨ ᱞᱟᱹᱜᱤᱫ ᱛᱮ ᱩᱱᱤ ᱫᱚ ᱵᱟᱧᱪᱟᱣᱮ ᱤᱢᱟᱹᱧᱟ, ᱡᱟᱭᱡᱩᱜᱽ ᱡᱤᱭᱚᱱᱮ ᱤᱢᱟᱹᱧᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱤᱭᱟᱹ ᱠᱟᱛᱷᱟ ᱜᱮ ᱨᱚᱲ ᱠᱟᱛᱮ ᱤᱧ ᱢᱩᱪᱟᱹᱫ ᱤᱧ ᱢᱮᱱᱫᱟ᱾ ᱟᱹᱰᱤ ᱫᱷᱮᱭᱟᱱ ᱛᱮ ᱟᱸᱡᱚᱢ ᱛᱟᱵᱚᱱ ᱯᱮ᱾ ᱟᱵᱚ ᱡᱚᱛᱚ ᱦᱚᱲ ᱵᱚᱱ ᱵᱟᱰᱟᱭᱟ, ᱤᱥᱥᱚᱨᱟᱜ ᱠᱟᱛᱷᱟ ᱟᱵᱚ ᱞᱟᱹᱭ ᱟᱵᱚᱱ ᱠᱟᱱᱟ ᱡᱮ ᱵᱟᱧᱪᱟᱣ ᱫᱚ ᱢᱤᱫᱴᱮᱡ ᱤᱥᱥᱚᱨᱟᱜ ᱫᱟᱭᱟ ᱪᱮᱛᱟᱱ ᱫᱟᱭᱟ ᱨᱮᱱᱟᱜ ᱢᱤᱫᱴᱮᱡ ᱫᱟᱱ ᱠᱟᱱᱟ᱾ ᱱᱚᱣᱟ ᱫᱚ ᱢᱤᱫᱴᱮᱡ ᱫᱟᱱ ᱠᱟᱱᱟ᱾ ᱱᱚᱣᱟ ᱫᱚ ᱟᱵᱚ ᱫᱚ ᱵᱟᱵᱚᱱ ᱠᱟᱢᱟᱣ ᱫᱟᱲᱮᱭᱟᱜᱼᱟ᱾ ᱱᱚᱣᱟ ᱫᱚ ᱟᱵᱚ ᱡᱟᱦᱟᱱᱟᱜ ᱵᱷᱟᱹᱞᱟᱹᱭ ᱨᱮᱭᱟᱜ ᱠᱟᱹᱢᱤ ᱠᱟᱛᱮ ᱫᱚ ᱵᱟᱧᱪᱟᱣ ᱫᱚ ᱵᱟᱵᱚᱱ ᱧᱟᱢ ᱫᱟᱲᱮᱭᱟᱜᱼᱟ᱾ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ 10 ᱦᱟᱹᱴᱤᱧ ᱨᱮᱭᱟᱜ 28 ᱠᱟᱹᱞᱤ ᱵᱚᱱ ᱯᱟᱲᱦᱟᱣ ᱞᱮᱠᱷᱟᱡ, ᱡᱤᱥᱩ ᱪᱮᱫ ᱢᱮᱱᱫᱟ? ᱡᱚᱦᱚᱱ ᱚᱞ ᱠᱟᱫ ᱵᱷᱟᱜᱮ ᱥᱚᱢᱵᱟᱫ 10 ᱦᱟᱹᱴᱤᱧ ᱨᱮᱭᱟᱜ 28 ᱠᱟᱹᱞᱤ ᱨᱮ ᱪᱮᱫ ᱚᱞ ᱠᱟᱱᱟ? ᱤᱧ ᱫᱚ ᱡᱟᱭᱡᱩᱜᱽ ᱡᱤᱭᱚᱱᱤᱧ ᱮᱢᱟ ᱠᱚ ᱠᱟᱱᱟ᱾ ᱤᱧ ᱫᱚ ᱡᱟᱭᱡᱩᱜᱽ ᱡᱤᱭᱚᱱᱤᱧ ᱮᱢᱟ ᱠᱚ ᱠᱟᱱᱟ, ᱟᱨ ᱩᱱᱠᱩ ᱫᱚ ᱡᱟᱭᱡᱩᱜᱽ ᱦᱟᱹᱵᱤᱡ ᱚᱦᱚ ᱠᱚ ᱱᱚᱥᱴᱚ ᱞᱮᱱᱟ, ᱟᱨ ᱤᱧᱟᱜ ᱛᱤ ᱠᱷᱚᱱ ᱚᱠᱚᱭ ᱦᱚᱸ ᱵᱟᱠᱚ ᱨᱮᱡ ᱤᱫᱤ ᱠᱚᱣᱟ᱾ ᱱᱚᱣᱟ ᱫᱷᱟᱹᱨᱛᱤ ᱨᱮ ᱟᱭᱢᱟ ᱦᱚᱲ ᱚᱱᱠᱟ ᱢᱮᱱᱟᱜ ᱠᱚᱣᱟ, ᱚᱠᱚᱭ ᱫᱚ ᱡᱟᱦᱟᱱ ᱡᱤᱱᱤᱥ ᱥᱟᱹᱦᱤ ᱞᱮᱠᱟᱛᱮ ᱪᱤᱠᱟ ᱞᱮᱠᱷᱟᱡ, ᱥᱟᱹᱦᱤ ᱫᱷᱟᱨᱟᱛᱮ ᱪᱤᱠᱟ ᱞᱮᱠᱷᱟᱡ, ᱚᱱᱟᱨᱮ ᱵᱟᱧᱪᱟᱣ ᱧᱟᱢ ᱞᱟᱹᱜᱤᱫ ᱛᱮ ᱠᱚ ᱠᱩᱨᱩᱢᱩᱴᱩᱭᱮᱫᱟ᱾ ᱛᱮᱦᱮᱧ ᱟᱢ ᱛᱷᱚ ᱚᱱᱟ ᱞᱮᱠᱟᱛᱮ ᱵᱟᱢ ᱠᱩᱨᱩᱢᱩᱴᱩᱭᱮᱫ ᱠᱟᱱ? ᱥᱚᱱᱛᱚᱨᱚᱜ ᱛᱟᱵᱚᱱ ᱯᱮ᱾ ᱟᱵᱚ ᱫᱚ ᱡᱟᱦᱟᱱᱟᱜ ᱦᱚᱲᱢᱚ ᱥᱮᱫ ᱞᱮᱠᱟᱛᱮ ᱡᱟᱦᱟᱱᱟᱜ ᱢᱤᱫᱴᱮᱡ ᱢᱚᱡᱽ ᱠᱟᱹᱢᱤ ᱵᱚᱱ ᱪᱤᱠᱟ ᱞᱮᱠᱷᱟᱡ ᱵᱟᱧᱪᱟᱣ ᱵᱚᱱ ᱧᱟᱢᱟ, ᱡᱩᱫᱤ ᱚᱱᱟ ᱵᱚᱱ ᱦᱩᱫᱤᱥᱮᱫ ᱠᱟᱱ ᱠᱷᱟᱡ, ᱛᱚᱵᱮ ᱫᱚ ᱵᱟᱝ ᱦᱩᱭ ᱫᱟᱲᱮᱭᱟᱜᱼᱟ᱾ ᱤᱥᱚᱨ ᱟᱵᱚᱭᱮ ᱫᱟᱭᱟᱣ ᱟᱠᱟᱫ ᱵᱚᱱᱟ᱾ ᱵᱟᱧᱪᱟᱣ ᱫᱚ ᱢᱤᱫᱴᱮᱡ ᱫᱟᱭᱟ ᱪᱮᱛᱟᱱ ᱫᱟᱭᱟ ᱨᱮᱱᱟᱜ, ᱚᱱᱩᱜᱨᱚᱦ ᱨᱮᱭᱟᱜ ᱢᱤᱫᱴᱮᱡ ᱫᱟᱱ ᱠᱟᱱᱟ, ᱚᱠᱟᱴᱟᱜ ᱫᱚ ᱟᱵᱚᱭᱮ ᱮᱢ ᱟᱠᱟᱫ ᱵᱚᱱᱟ᱾ ᱟᱵᱚ ᱫᱚ ᱪᱮᱫ ᱦᱚᱸ ᱵᱟᱝ ᱪᱤᱠᱟ ᱦᱩᱭᱩᱜ ᱛᱟᱵᱚᱱᱟ᱾ ᱪᱮᱫ ᱞᱮᱠᱟ ᱱᱩᱭ ᱡᱩᱣᱟᱹᱱ ᱢᱮᱱ ᱮᱫᱟᱭ, "ᱪᱮᱫ ᱤᱧ ᱪᱤᱠᱟ ᱞᱮᱠᱷᱟᱡ ᱡᱟᱭᱡᱩᱜᱽ ᱡᱤᱭᱚᱱᱤᱧ ᱧᱟᱢᱟ?" ᱟᱵᱚ ᱫᱚ ᱵᱟᱝ ᱪᱤᱠᱟ ᱦᱩᱭᱩᱜ ᱛᱟᱵᱚᱱᱟ᱾ ᱵᱟᱧᱪᱟᱣ ᱧᱟᱢ ᱞᱟᱹᱜᱤᱫ ᱛᱮ, ᱡᱟᱭᱡᱩᱜᱽ ᱡᱤᱭᱚᱱ ᱧᱟᱢ ᱞᱟᱹᱜᱤᱫ ᱛᱮ ᱟᱵᱚ ᱫᱚ ᱡᱟᱦᱟᱱᱟᱜ ᱠᱟᱹᱢᱤ ᱨᱮᱭᱟᱜ ᱡᱟᱹᱨᱩᱲ ᱫᱚ ᱵᱟᱹᱱᱩᱜᱼᱟ᱾ ᱮᱱᱛᱮ ᱡᱤᱥᱩ ᱜᱮ ᱚᱱᱟ ᱠᱟᱹᱢᱤ ᱫᱚ ᱯᱩᱨᱟᱹᱣ ᱠᱟᱫᱟ᱾ ᱠᱨᱩᱥ ᱠᱟᱴ ᱨᱮ ᱜᱩᱡᱩᱜ ᱡᱚᱠᱷᱮᱡ ᱛᱤᱨᱮ ᱫᱟᱲᱮ ᱮᱢ ᱮᱱᱟᱭ ᱡᱤᱥᱩ ᱟᱭᱟᱜ, ᱩᱱ ᱡᱚᱠᱷᱮᱡ ᱨᱚᱲ ᱠᱮᱫᱟᱭ, ᱢᱮᱱ ᱠᱮᱫᱟᱭ, "ᱯᱩᱨᱟ ᱦᱩᱣᱟ", ᱯᱩᱨᱟᱹᱭᱱᱟ᱾ ᱤᱥᱥᱚᱨ ᱵᱟᱵᱟ, ᱟᱢ ᱚᱠᱟᱴᱟᱜ ᱢᱟᱱᱣᱟ ᱠᱚ ᱵᱟᱧᱪᱟᱣ ᱠᱚ ᱞᱟᱹᱜᱤᱫ ᱮᱢ ᱢᱮᱱᱮᱫ ᱠᱟᱱ ᱛᱟᱦᱮᱱᱟ, ᱤᱧᱟᱹᱜ ᱡᱤᱭᱚᱱᱤᱧ ᱮᱢ ᱮᱱᱟ, ᱡᱚᱛᱚᱣᱟᱜ ᱤᱧ ᱯᱩᱨᱟᱹᱣ ᱠᱮᱫᱟ, ᱢᱟ ᱱᱤᱛᱚᱜ ᱫᱚ ᱵᱟᱧᱪᱟᱣ ᱠᱚᱢ᱾ ᱡᱤᱥᱩ ᱢᱟᱹᱥᱤ ᱚᱱᱟ ᱡᱚᱛᱚ ᱠᱚ ᱪᱤᱠᱟ ᱠᱮᱫᱟ, ᱚᱠᱟᱴᱟᱜ ᱪᱤᱠᱟᱭ ᱛᱮ ᱵᱟᱧᱪᱟᱣ ᱧᱟᱢ ᱫᱟᱲᱮᱭᱟᱜᱼᱟ᱾ ᱱᱤᱛᱚᱜ ᱟᱵᱚ ᱫᱚ ᱪᱮᱫ ᱜᱮ ᱵᱟᱝ ᱪᱤᱠᱟᱭ ᱦᱩᱭᱩᱜ ᱛᱟᱵᱚᱱᱟ᱾ ᱤᱥᱚᱨ ᱱᱚᱣᱟ ᱠᱚ ᱠᱟᱛᱷᱟ ᱛᱮ ᱟᱵᱚᱭ ᱵᱷᱳᱨ ᱟᱵᱚᱱ ᱢᱟ᱾ ᱫᱮᱞᱟ ᱵᱚᱱ ᱠᱚᱭ ᱡᱚᱝᱟ ᱟᱨ ᱱᱚᱣᱟ ᱨᱮᱭᱟᱜ ᱵᱟᱹᱠᱤ ᱦᱤᱥᱥᱟᱹ ᱫᱟᱨᱟᱭ ᱫᱚᱢ ᱛᱮᱨᱮᱧ ᱯᱨᱚᱪᱟᱨᱟ, ᱟᱫᱚ ᱞᱟᱦᱟ ᱥᱮᱫ ᱤᱧ ᱞᱟᱹᱭ ᱛᱟᱵᱚᱱᱟ᱾ ᱤᱥᱚᱨ ᱟᱵᱚᱭ ᱜᱚᱲᱚ ᱟᱵᱚᱱ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ, ᱡᱟᱭᱡᱩᱜᱽ ᱡᱤᱵᱚᱱ ᱮᱢᱚᱭ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ, ᱮᱱᱛᱮ ᱟᱢ, ᱟᱢᱨᱮᱱ ᱮᱥᱠᱟᱨ ᱦᱚᱯᱚᱱ ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮᱢ ᱫᱟᱲᱮ ᱠᱮᱫᱮᱭᱟ, ᱟᱨ ᱩᱱᱤᱭᱟᱜ ᱫᱟᱲᱮ ᱛᱮᱜᱮ ᱟᱞᱮ ᱱᱚᱣᱟ ᱡᱤᱭᱚᱱ ᱞᱮ ᱧᱟᱢ ᱫᱟᱲᱮᱭᱟᱜ ᱠᱟᱱᱟ᱾ ᱯᱨᱚᱵᱷᱩ, ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ ᱛᱮᱦᱮᱧᱟᱜ ᱠᱟᱛᱷᱟ ᱞᱟᱹᱜᱤᱫ ᱛᱮ, ᱚᱠᱟᱴᱟᱜ ᱛᱮ ᱟᱞᱮᱭᱟᱜ ᱢᱮᱫ ᱠᱚᱢ ᱡᱷᱤᱡ ᱠᱟᱫᱟ ᱟᱨᱮᱢ ᱜᱚᱲᱚ ᱟᱠᱟᱫ ᱞᱮᱭᱟ, ᱡᱮᱢᱚᱱ ᱢᱚᱡᱽ ᱛᱮᱞᱮ ᱵᱟᱰᱟᱭ ᱧᱟᱢ ᱫᱟᱲᱮᱭᱟᱜ᱾ ᱠᱟᱹᱦᱤ ᱚᱭᱥᱮ ᱛᱷᱚᱨ ᱵᱟᱝ ᱡᱮ ᱥᱮᱨᱢᱟ ᱨᱟᱡᱽ ᱨᱮ ᱪᱟᱞᱟᱜ ᱞᱟᱹᱜᱤᱫ ᱛᱮ ᱢᱮᱱᱟᱜ ᱞᱮᱭᱟ, ᱢᱮᱱᱠᱷᱟᱱ ᱥᱮᱴᱮᱨᱚᱜ ᱨᱮ ᱵᱟᱰᱟᱭᱚᱜ ᱠᱟᱱᱟ ᱡᱮ ᱱᱚᱣᱟ ᱢᱟ ᱱᱚᱨᱚᱠ ᱠᱟᱱ᱾ ᱟᱨ ᱚᱱᱟ ᱫᱚ ᱪᱮᱫ ᱪᱮᱫ ᱠᱚ ᱫᱷᱟᱨᱟ ᱠᱟᱱᱟ, ᱚᱠᱟᱴᱟᱜ ᱫᱷᱟᱨᱟ ᱛᱮ ᱧᱩᱛ ᱨᱮ ᱥᱮ ᱟᱸᱫᱷᱟ ᱨᱮ ᱢᱮᱱᱟᱜ ᱵᱚᱱ᱾ ᱯᱨᱚᱵᱷᱩ, ᱛᱤᱦᱤᱧ ᱱᱚᱣᱟ ᱜᱷᱚᱴᱱᱟ ᱛᱮ ᱚᱠᱟᱴᱟᱜ ᱮᱢ ᱥᱚᱫᱚᱨ ᱠᱟᱫᱟ, ᱚᱠᱟᱴᱟᱜ ᱮᱢ ᱵᱟᱰᱟᱭ ᱦᱚᱪᱚ ᱠᱟᱫ ᱞᱮᱭᱟ, ᱚᱱᱟ ᱞᱟᱹᱜᱤᱫ ᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱟᱨ ᱞᱮ ᱠᱚᱭᱮᱜ ᱠᱟᱱᱟ ᱯᱨᱚᱵᱷᱩ, ᱟᱢ ᱜᱮ ᱟᱞᱮ ᱠᱚᱣᱟᱜ ᱡᱤᱭᱚᱱ ᱨᱮ ᱛᱟᱦᱮᱱ ᱢᱮ, ᱜᱚᱲᱚ ᱟᱞᱮ ᱢᱮ, ᱡᱮᱢᱚᱱ ᱟᱢᱟᱜ ᱢᱚᱦᱤᱢᱟ ᱞᱟᱹᱜᱤᱫ ᱟᱞᱮᱭᱟᱜ ᱡᱤᱭᱚᱱ ᱞᱮ ᱠᱷᱮᱢᱟᱣ ᱫᱟᱲᱮᱭᱟᱜᱼᱟ᱾ ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟ ᱞᱮᱢ᱾ ᱜᱚᱲᱚ ᱟᱞᱮ ᱢᱮ ᱯᱨᱚᱵᱷᱩ, ᱡᱮᱢᱚᱱ ᱱᱚᱣᱟ ᱞᱮ ᱵᱩᱡᱷᱟᱹᱣ ᱧᱟᱢ ᱫᱟᱲᱮᱭᱟᱜ ᱡᱮ ᱤᱧ ᱫᱚ ᱪᱮᱫ ᱦᱚᱸ ᱵᱟᱝ ᱪᱤᱠᱟᱹᱭ ᱦᱩᱭᱩᱜ ᱛᱤᱧᱟᱹ, ᱢᱮᱱᱠᱷᱟᱱ ᱟᱢ ᱜᱮᱢ ᱪᱤᱠᱟᱹᱣ ᱠᱟᱫᱟ᱾ ᱠᱨᱩᱥ ᱨᱮ ᱡᱤᱥᱩ ᱟᱢᱮᱢ ᱜᱚᱡ ᱠᱟᱱᱟ, ᱟᱞᱮ ᱠᱚᱣᱟᱜ ᱥᱟᱹᱡᱟᱹᱭ ᱠᱚᱢ ᱟᱛᱟᱝ ᱠᱟᱫᱟ ᱟᱨ ᱚᱱᱠᱟ ᱞᱮᱠᱟᱛᱮ ᱡᱟᱭᱡᱩᱜᱽ ᱡᱤᱭᱚᱱᱮᱢ ᱮᱢ ᱠᱟᱱᱟ᱾ ᱯᱨᱚᱵᱷᱩ, ᱛᱮᱦᱮᱧᱟᱜ ᱠᱟᱛᱷᱟ ᱟᱢ ᱜᱮᱢ ᱵᱷᱚᱨᱟᱜᱼᱟ ᱟᱞᱮᱭᱟᱜ ᱢᱚᱱᱮ ᱚᱱᱛᱚᱨ ᱨᱮ᱾ ᱱᱚᱣᱟ ᱠᱚ ᱠᱟᱛᱷᱟ ᱵᱩᱡᱷᱟᱹᱣ ᱞᱟᱹᱜᱤᱫ, ᱪᱮᱫ ᱞᱟᱹᱜᱤᱫ ᱛᱮ ᱟᱢᱮᱢ ᱜᱚᱲᱚ ᱟᱞᱮᱭᱟ᱾ ᱟᱢ ᱴᱷᱮᱱ ᱞᱮ ᱥᱩᱨᱩᱜ ᱠᱟᱱᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫ ᱠᱟᱱᱟ, ᱠᱚᱭᱮᱫ ᱠᱟᱱᱟᱞᱮ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱯᱮ ᱡᱚᱛᱚ ᱠᱚ ᱡᱚᱦᱟᱨ᱾ ᱡᱤᱥᱩ ᱟᱯᱮ ᱡᱚᱛᱚ ᱦᱚᱲ ᱵᱷᱚᱨ ᱟᱯᱮ ᱢᱟ᱾